ᱢᱟ ᱢᱟᱹᱡᱷᱤ ᱵᱟᱵᱟ ᱛᱟᱠᱚ ᱠᱚ ᱡᱟᱦᱟᱱᱟᱜ ᱜᱮ ᱵᱷᱩᱞ ᱛᱨᱩᱴᱤ ᱢᱮᱱᱟᱜᱼᱟ, ᱠᱟᱹᱴᱤᱡ ᱠᱚ ᱥᱟᱞᱟ ᱜᱚᱴᱟ ᱠᱟᱛᱮ ᱠᱚ ᱢᱤᱫᱴᱟᱝ ᱢᱤᱢᱟᱝᱥᱟ ᱥᱮᱱ ᱥᱮ ᱥᱚᱢᱟᱡᱽ ᱥᱮᱱ ᱜᱮᱠᱚ ᱫᱚᱦᱚ ᱠᱟᱹᱞᱤᱧ ᱢᱟ᱾ ᱠᱤᱱᱛᱩ ᱚᱠᱚᱭ ᱦᱚᱸ ᱢᱮᱫ ᱫᱟᱜ ᱵᱟᱝ ᱜᱚᱦᱚᱲ ᱟᱠᱟᱱ ᱛᱟᱠᱚᱣᱟ, ᱵᱟᱝ ᱡᱚᱨᱚ ᱟᱠᱟᱱ ᱛᱟᱠᱚᱣᱟ᱾ ᱥᱚᱨᱢᱤᱞᱟ ᱫᱤ ᱡᱟᱦᱟᱸ ᱛᱮ ᱵᱟᱹᱵᱩ ᱜᱤᱫᱽᱨᱟᱹ ᱢᱮᱱᱟᱭᱟ, ᱦᱮᱸ ᱥᱮ, ᱛᱚ ᱩᱱᱤ ᱵᱚᱱ ᱪᱷᱩᱛ ᱪᱷᱟᱹᱴᱭᱟᱹᱨ ᱡᱟᱦᱟᱸ ᱛᱮ ᱠᱟᱹᱢᱤ ᱠᱚ ᱵᱟᱹᱠᱤ ᱛᱟᱦᱮᱸ ᱠᱟᱱᱟ᱾ ᱱᱩᱭ ᱫᱚ ᱥᱮᱛᱟ ᱥᱩᱠᱨᱤ ᱵᱟᱝ ᱠᱟᱱᱟ, ᱥᱮᱛᱟ ᱥᱩᱠᱨᱤᱭᱟᱜ ᱩᱯᱨᱩᱢ ᱵᱟᱹᱱᱩᱜᱼᱟ, ᱥᱮᱛᱟ ᱥᱩᱠᱨᱤᱭᱟᱜ ᱪᱷᱩᱛ ᱪᱷᱟᱹᱴᱭᱟᱹᱨ ᱵᱟᱹᱱᱩᱜᱼᱟ, ᱢᱮᱱᱠᱷᱟᱱ ᱢᱟᱹᱱᱢᱤ ᱠᱟᱱᱟᱭ, ᱢᱟᱹᱱᱢᱤ ᱨᱩᱯ ᱛᱮ ᱡᱟᱱᱟᱢ ᱟᱠᱟᱱᱟ, ᱱᱩᱭᱟᱜ ᱪᱷᱩᱛ ᱪᱷᱟᱹᱴᱭᱟᱹᱨ ᱠᱟᱹᱢᱤ ᱛᱚᱨᱟᱜᱼᱟ᱾ ᱛᱚ ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚᱜᱮ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨᱤᱧ ᱪᱟᱞ ᱟᱵᱚᱱ ᱠᱟᱱᱟ᱾ ᱛᱚ ᱛᱮᱦᱮᱧ ᱥᱟᱶᱛᱟ ᱮᱵᱷᱮᱱ ᱤᱭᱩᱴᱩᱵᱽ ᱪᱮᱱᱮᱞ ᱡᱟᱦᱟᱸ ᱠᱤᱱ ᱥᱚᱫᱚᱨ ᱟᱵᱚᱱᱟ ᱫᱤᱥᱚᱢ ᱡᱟᱠ ᱨᱮ, ᱱᱚᱣᱟ ᱫᱚ ᱟᱹᱰᱤ ᱢᱟᱨᱟᱝ ᱢᱤᱫ ᱠᱟᱹᱢᱤ ᱦᱚᱨᱟ ᱠᱟᱱᱟ ᱟᱵᱚᱣᱟᱜ ᱥᱟᱶᱛᱟ ᱞᱟᱹᱜᱤᱫ᱾ ᱛᱚ ᱛᱮᱦᱮᱧ ᱡᱟᱦᱟᱸ ᱜᱨᱟᱣᱩᱱᱰ ᱱᱤᱭᱩᱡᱽ, ᱱᱚᱣᱟ ᱫᱚ ᱳᱭᱮᱥᱴ ᱵᱮᱝᱜᱚᱞ ᱯᱚᱱᱚᱛ ᱯᱚᱥᱪᱤᱢ ᱢᱮᱫᱽᱱᱟᱯᱩᱨ ᱰᱤᱥᱴᱨᱤᱠᱴ ᱠᱮᱥᱤᱭᱟᱲᱤ ᱛᱷᱟᱱᱟ ᱨᱮ ᱡᱟᱦᱟᱸ ᱢᱮᱱᱟᱜ, ᱡᱟᱦᱟᱸ ᱵᱚᱱ ᱵᱟᱦᱟᱜᱟᱲ ᱡᱟᱦᱟᱸ ᱵᱚᱱ ᱵᱟᱲᱟᱭᱟ, ᱡᱟᱦᱟᱸ ᱫᱚ ᱫᱤᱥᱚᱢ ᱡᱟᱠ ᱨᱮᱱ ᱥᱟᱱᱟᱢ ᱥᱟᱱᱛᱟᱲ ᱠᱷᱮᱨᱣᱟᱞ ᱵᱚᱭᱦᱟ ᱢᱤᱥᱤ ᱠᱚ ᱟᱠᱚᱣᱟᱜ ᱦᱚᱲᱢᱚ ᱡᱤᱣᱤ ᱞᱟᱹᱜᱤᱫ, ᱟᱠᱚᱣᱟᱜ ᱨᱳᱜᱽ ᱟᱡᱟᱨ ᱞᱟᱹᱜᱤᱫ, ᱟᱠᱚᱣᱟᱜ ᱜᱷᱟᱨᱚᱸᱡᱽ ᱥᱚᱝᱥᱟᱨ ᱱᱟᱯᱟᱭ ᱞᱟᱹᱜᱤᱫ, ᱥᱩᱞᱩᱠ ᱞᱟᱹᱜᱤᱫ ᱟᱹᱰᱤ ᱜᱟᱱ ᱦᱚᱲ ᱠᱚ ᱥᱚᱦᱚᱨ ᱥᱮᱴᱮᱨᱚᱜ ᱠᱟᱱᱟ᱾ ᱵᱚᱸᱜᱟ ᱵᱩᱨᱩ ᱠᱚᱣᱟᱜ ᱛᱷᱩᱢ ᱟᱥᱤᱥ, ᱱᱩᱠᱩ ᱠᱚᱣᱟᱜ ᱜᱚᱰ ᱦᱟᱛᱟᱣ ᱠᱟᱛᱮᱫ ᱟᱠᱚᱣᱟᱜ ᱦᱚᱲᱢᱚ ᱡᱤᱣᱤ, ᱟᱠᱚᱣᱟᱜ ᱥᱚᱝᱥᱟᱨ ᱱᱟᱯᱟᱭ ᱱᱤᱨᱟᱹᱭ ᱛᱮ ᱪᱟᱞᱟᱜ ᱠᱟᱱᱟ, ᱡᱟᱦᱟᱸ ᱫᱚ ᱱᱚᱣᱟ ᱵᱟᱦᱟᱜᱟᱲ᱾ ᱫᱤᱥᱚᱢ ᱡᱟᱠ ᱨᱮ ᱱᱤᱛᱚᱜ ᱥᱟᱶᱛᱟ ᱨᱮ ᱟᱹᱰᱤ ᱢᱟᱨᱟᱝ ᱠᱟᱹᱢᱤ ᱠᱟᱹᱢᱤ ᱠᱟᱱ ᱛᱟᱵᱚᱱᱟ᱾ ᱥᱩᱫᱷᱩ ᱦᱚᱲᱢᱚ ᱡᱤᱣᱤ ᱱᱟᱯᱟᱭ ᱫᱚ ᱵᱟᱝ, ᱥᱩᱫᱷᱩ ᱜᱷᱟᱨᱚᱸᱡᱽ ᱥᱩᱥᱟᱹᱨ ᱫᱚ ᱵᱟᱝ, ᱚᱱᱟ ᱥᱟᱶᱛᱮ ᱟᱵᱚᱣᱟᱜ ᱥᱟᱶᱛᱟ ᱨᱮᱱᱟᱜ ᱟᱹᱰᱤᱜᱟᱱ ᱟᱜᱟᱢ ᱱᱟᱜᱟᱢ ᱰᱟᱦᱟᱨ ᱠᱚᱭ ᱥᱟᱵ ᱤᱫᱤᱭᱮᱫᱼᱟ᱾ ᱢᱟᱨᱮ ᱦᱟᱯᱲᱟᱢ ᱠᱚᱣᱟᱜ ᱡᱟᱦᱟᱸ ᱯᱟᱸᱡᱟ ᱯᱚᱨᱟᱭᱱᱤ, ᱡᱟᱦᱟᱸ ᱩᱱᱠᱩᱣᱟᱜ ᱛᱟᱲᱟᱢ ᱰᱟᱦᱟᱨ, ᱚᱱᱟᱭ ᱯᱷᱚᱞᱳᱭᱮᱫ ᱛᱟᱵᱚᱱᱟ᱾ ᱟᱨ ᱟᱵᱚᱣᱟᱜ ᱥᱟᱶᱛᱟ ᱨᱮᱱᱟᱜ ᱠᱟᱛᱷᱟ ᱟᱹᱰᱤᱜᱟᱱ ᱪᱮᱸᱜᱷᱟ ᱪᱮᱛᱚᱱᱟ ᱢᱮᱥᱮᱡᱽ ᱮᱢᱟᱵᱚᱱ ᱠᱟᱱᱟ᱾ ᱛᱚ ᱛᱮᱦᱮᱧ ᱡᱟᱦᱟᱸ ᱠᱟᱹᱢᱤ ᱞᱟᱹᱜᱤᱫ ᱱᱚᱣᱟ ᱫᱚ ᱥᱟᱶᱛᱟ ᱮᱵᱷᱮᱱᱮ ᱛᱩᱢᱟᱹᱞ ᱟᱵᱚᱱ ᱠᱟᱱᱟ, ᱥᱟᱶᱛᱮ ᱱᱩᱭ ᱦᱚᱸ ᱚᱛᱚᱯᱨᱚᱛᱚ ᱵᱷᱟᱵᱮ ᱡᱚᱲᱤᱛᱚ ᱢᱮᱱᱟᱭᱟ ᱱᱚᱣᱟ ᱯᱨᱳᱜᱨᱟᱢ ᱥᱮᱞᱤᱵᱨᱮᱴ ᱞᱟᱹᱜᱤᱫ ᱛᱮ᱾ ᱟᱨ ᱛᱮᱦᱮᱧ ᱡᱟᱦᱟᱸ ᱠᱟᱹᱢᱤ ᱠᱚᱞᱮ ᱠᱟᱹᱢᱤ ᱠᱟᱱ, ᱥᱩᱫᱷᱩ ᱥᱟᱶᱛᱟ ᱮᱵᱷᱮᱱ ᱫᱚ ᱵᱟᱝ, ᱫᱤᱥᱚᱢ ᱡᱟᱠ ᱨᱮᱱ ᱢᱟᱹᱱᱢᱤ ᱵᱚᱱ ᱠᱟᱹᱢᱤ ᱠᱟᱱᱟ, ᱥᱟᱶᱛᱟ ᱨᱮᱱᱟᱜ ᱵᱚᱱ ᱠᱟᱹᱢᱤ ᱠᱟᱱᱟ, ᱚᱱᱟ ᱦᱚᱸ ᱢᱤᱫ ᱛᱤᱨᱞᱟᱹᱣᱟᱜ, ᱢᱤᱫ ᱜᱤᱫᱽᱨᱟᱹᱣᱟᱜ, ᱡᱟᱦᱟᱸᱭ ᱫᱚ ᱵᱤᱨ ᱪᱮᱬᱮ ᱞᱮᱠᱟ ᱟᱹᱰᱤ ᱫᱤᱱ ᱠᱷᱚᱱ ᱠᱤᱱ ᱨᱟᱜ ᱡᱚᱝ ᱠᱟᱱᱟ, ᱡᱟᱦᱟᱸᱭ ᱫᱚ ᱩᱱᱠᱤᱱᱟᱜ ᱚᱱᱛᱚᱨ ᱨᱮ ᱡᱤᱣᱤ ᱨᱮ ᱥᱩᱠ ᱵᱟᱹᱱᱩᱜᱼᱟ, ᱡᱟᱦᱟᱸ ᱠᱷᱟᱹᱛᱤᱨ ᱩᱱᱠᱤᱱ ᱡᱟᱦᱟᱸᱭ ᱜᱤᱫᱽᱨᱟᱹ ᱱᱩᱭ ᱱᱤᱛᱚᱜ ᱦᱚᱸ ᱡᱟᱱᱟᱢ ᱟᱠᱟᱱᱟᱭ ᱟᱹᱰᱤ ᱫᱤᱱ ᱨᱮ, ᱵᱚᱭᱚᱥ ᱦᱚᱸ ᱦᱩᱭ ᱟᱠᱟᱱ ᱛᱟᱭᱟ, ᱢᱮᱱᱠᱷᱟᱱ ᱩᱱᱤᱭᱟᱜ ᱪᱷᱩᱛ ᱪᱷᱟᱹᱴᱭᱟᱹᱨ ᱠᱟᱹᱢᱤ ᱟᱹᱣᱨᱤ ᱛᱚᱨᱟᱜᱼᱟ᱾ ᱢᱮᱱᱠᱷᱟᱱ ᱚᱱᱟ ᱪᱷᱩᱛ ᱪᱷᱟᱹᱴᱭᱟᱹᱨ ᱠᱟᱹᱢᱤ ᱜᱮ ᱛᱚᱨᱟᱜ ᱞᱟᱹᱜᱤᱫ ᱱᱚᱣᱟ ᱵᱟᱦᱟ ᱜᱟᱲ ᱨᱮ ᱡᱟᱦᱟᱸᱭ ᱫᱚ ᱟᱵᱚ ᱵᱚᱱ ᱩᱨᱩᱢᱮᱭᱟ ᱥᱚᱨᱢᱤᱞᱟ ᱦᱮᱢᱵᱨᱚᱢ ᱦᱟᱸᱥᱫᱟ᱾ ᱦᱳᱭ, ᱩᱱᱤ ᱥᱚᱨᱢᱤᱞᱟ ᱦᱮᱢᱵᱨᱚᱢ ᱦᱟᱸᱥᱫᱟ ᱠᱟᱹᱴᱤᱡ ᱱᱚᱰᱮ ᱦᱤᱡᱩᱜ ᱤᱧ ᱢᱮᱛᱟᱭᱟ᱾ ᱟᱸᱡᱚᱢ ᱟᱠᱟᱫ ᱟᱵᱚᱱ ᱥᱚᱨᱢᱤᱞᱟᱣᱟᱜ ᱨᱟᱜ ᱨᱚᱸᱫᱚᱱ, ᱚᱠᱟ ᱞᱮᱠᱟ ᱟᱡ ᱦᱩᱠᱨᱟᱹᱣ ᱟᱛᱮ ᱨᱟᱜ ᱮᱫᱟ᱾ ᱡᱟᱦᱟᱸ ᱵᱷᱤᱰᱤᱭᱳ ᱟᱯᱞᱳᱰ ᱟᱠᱟᱱᱟ ᱥᱳᱥᱟᱞ ᱢᱤᱰᱤᱭᱟ ᱨᱮ, ᱱᱚᱣᱟ ᱦᱚᱸᱭ ᱢᱮᱱᱮᱫᱼᱟ, ᱥᱚᱢᱟᱡᱽ ᱟᱹᱨᱤᱛᱮ, ᱥᱟᱶᱛᱟ ᱟᱹᱨᱤᱛᱮ ᱤᱧ ᱫᱚ ᱚᱠᱟᱴᱟᱜ ᱛᱮᱦᱚᱸ ᱱᱮᱭᱟᱭ ᱵᱟᱹᱧ ᱧᱟᱢᱮᱫᱼᱟ᱾ ᱡᱩᱫᱤ ᱱᱮᱭᱟᱭ ᱵᱟᱹᱧ ᱧᱟᱢᱟ, ᱥᱟᱹᱨᱤᱜᱮ ᱥᱟᱶᱛᱟ ᱨᱮᱱ ᱠᱟᱹᱱᱟᱹᱧ ᱛᱚ, ᱢᱮᱱᱠᱷᱟᱱ ᱟᱹᱰᱤ ᱢᱟᱨᱟᱝ ᱢᱤᱫ ᱵᱟᱹᱲᱤᱡ ᱦᱚᱸ ᱦᱩᱭ ᱫᱟᱲᱮᱭᱟᱜᱼᱟ ᱢᱮᱱᱛᱮ ᱟᱡ ᱠᱟᱛᱷᱟᱭ ᱫᱚᱦᱚ ᱟᱠᱟᱫᱼᱟ᱾ ᱢᱮᱱᱠᱷᱟᱱ ᱛᱮᱦᱮᱧ ᱱᱩᱭ ᱜᱤᱫᱽᱨᱟᱹ ᱡᱟᱦᱟᱸ ᱠᱚᱞᱮ ᱵᱟᱞᱮ ᱠᱟᱛᱮᱫ ᱮ ᱦᱟᱨᱟ ᱵᱩᱨᱩ ᱞᱮᱫᱮ, ᱢᱮᱱᱠᱷᱟᱱ ᱟᱯᱟᱛᱟᱜ ᱱᱤᱛᱚᱜ ᱴᱷᱤᱠᱟᱹᱱ ᱵᱟᱹᱱᱩᱜᱼᱟ᱾ ᱢᱮᱱᱠᱷᱟᱱ ᱡᱟᱱᱟᱢ ᱟᱠᱟᱱᱟᱭ, ᱢᱮᱱᱠᱷᱟᱱ ᱮᱸᱜᱟᱛ ᱟᱡ ᱥᱟᱶ ᱨᱮ ᱢᱮᱱᱟᱭᱟ, ᱟᱭᱟᱜ ᱠᱚᱞᱮ ᱨᱮ ᱦᱟᱹᱢᱵᱩᱫ ᱠᱟᱛᱮᱫ, ᱟᱭᱟᱜ ᱟᱧᱪᱟᱨ ᱨᱮ ᱜᱚᱪᱷᱟ ᱠᱟᱛᱮᱫ ᱱᱤᱛ ᱦᱚᱸᱭ ᱦᱟᱨᱟ ᱨᱟᱠᱟᱵ ᱟᱠᱟᱫᱮᱭᱟ ᱱᱤᱛᱚᱜ ᱱᱚᱝᱠᱟ ᱦᱟᱹᱵᱤᱡ᱾ ᱟᱨ ᱱᱤᱛᱚᱜ ᱟᱡ ᱯᱨᱚᱛᱤᱵᱚᱱᱫᱷᱤ ᱜᱤᱫᱽᱨᱟᱹ ᱟᱛᱮ ᱫᱟᱬᱟᱱ ᱠᱟᱱᱟ ᱟᱨ ᱱᱩᱭᱟᱜ ᱪᱷᱩᱛ ᱪᱷᱟᱹᱴᱭᱟᱹᱨ ᱠᱟᱹᱢᱤ ᱛᱚᱨᱟᱜᱼᱟ᱾ ᱟᱹᱰᱤ ᱢᱟᱨᱟᱝ ᱢᱤᱫᱴᱮᱱ ᱠᱟᱛᱷᱟ ᱠᱟᱱᱟ, ᱡᱟᱦᱟᱸ ᱨᱮ ᱜᱤᱫᱽᱨᱟᱹᱭ ᱡᱟᱱᱟᱢᱚᱜᱼᱟ ᱚᱱᱟ ᱟᱹᱛᱩ ᱨᱮ ᱵᱟᱝ ᱛᱚᱨᱟᱣ ᱞᱮᱱᱟ, ᱡᱟᱦᱟᱸᱭ ᱨᱮᱱ ᱜᱤᱫᱽᱨᱟᱹ ᱠᱟᱱᱟᱭ ᱩᱱᱤᱭᱟᱜ ᱱᱚᱣᱟ ᱤᱫᱤ ᱠᱟᱛᱮᱫ ᱪᱤᱱᱛᱟᱹ ᱵᱷᱟᱵᱽᱱᱟ ᱵᱟᱹᱱᱩᱜᱼᱟ᱾ ᱢᱮᱱᱠᱷᱟᱱ ᱫᱤᱥᱚᱢ ᱡᱟᱠ ᱨᱮᱱ ᱟᱭᱢᱟ ᱜᱟᱱ ᱥᱟᱱᱛᱟᱲ ᱠᱷᱮᱨᱣᱟᱲ ᱵᱚᱭᱦᱟ ᱢᱤᱥᱤ ᱱᱚᱣᱟ ᱵᱟᱦᱟ ᱜᱟᱲ ᱨᱮ ᱱᱚᱝᱠᱟᱱᱟᱜ ᱪᱷᱩᱛ ᱪᱷᱟᱹᱴᱭᱟᱹᱨ ᱠᱷᱚᱱ ᱮᱦᱚᱵ ᱠᱟᱛᱮᱫ ᱥᱟᱱᱟᱢᱟᱜ ᱥᱟᱶᱛᱟ ᱨᱮᱱᱟᱜ ᱠᱟᱹᱢᱤ ᱠᱟᱹᱥᱱᱤ ᱠᱚ ᱛᱟᱨᱟᱣᱮᱫᱼᱟ᱾ ᱚᱱᱟᱛᱮ ᱛᱮᱦᱮᱧ ᱵᱟᱦᱟ ᱜᱟᱲ ᱨᱮ ᱥᱮᱴᱮᱨ ᱟᱠᱟᱱᱟᱭ ᱵᱚᱸᱜᱟ ᱵᱩᱨᱩ ᱠᱚᱣᱟᱜ ᱛᱷᱩᱢ ᱟᱥᱤᱥ ᱦᱟᱛᱟᱣ ᱠᱟᱛᱮ ᱟᱡ ᱨᱮᱱ ᱜᱤᱫᱽᱨᱟᱹ ᱵᱚᱸᱜᱟ ᱵᱩᱨᱩ ᱠᱚ ᱩᱢᱩᱞ ᱨᱮ ᱫᱚᱦᱚ ᱞᱟᱹᱜᱤᱫ, ᱵᱚᱸᱜᱟ ᱵᱩᱨᱩ ᱠᱚ ᱥᱟᱢᱟᱝ ᱮ ᱞᱟᱹᱜᱤᱫ ᱟᱡ ᱛᱮᱦᱮᱧ ᱪᱷᱩᱛ ᱪᱷᱟᱹᱴᱭᱟᱹᱨ ᱠᱟᱹᱢᱤ ᱛᱚᱨᱟᱣ ᱞᱟᱹᱜᱤᱫ ᱟᱡ ᱮᱸᱜᱟᱛᱟᱜ ᱡᱟᱦᱟᱸ ᱫᱟᱭᱤᱛᱛᱚ ᱠᱟᱱ ᱛᱟᱭᱟ ᱡᱮ ᱜᱤᱫᱽᱨᱟᱹᱧ ᱡᱟᱱᱟᱢ ᱟᱠᱟᱫᱮᱭᱟ, ᱱᱩᱭ ᱛᱚ ᱥᱮᱛᱟ ᱥᱩᱠᱨᱤ ᱵᱟᱝ ᱠᱟᱱᱟ, ᱥᱮᱛᱟ ᱥᱩᱠᱨᱤᱭᱟᱜ ᱩᱯᱨᱩᱢ ᱵᱟᱹᱱᱩᱜᱼᱟ, ᱥᱮᱛᱟ ᱥᱩᱠᱨᱤᱭᱟᱜ ᱪᱷᱩᱛ ᱪᱷᱟᱹᱴᱭᱟᱹᱨ ᱵᱟᱹᱱᱩᱜᱼᱟ, ᱢᱮᱱᱠᱷᱟᱱ ᱢᱟᱹᱱᱢᱤ ᱠᱟᱱᱟᱭ, ᱢᱟᱹᱱᱢᱤ ᱨᱩᱯ ᱛᱮ ᱡᱟᱱᱟᱢ ᱟᱠᱟᱱᱟ᱾ ᱟᱡ ᱜᱚᱜᱚᱣᱟᱜ ᱠᱚᱨᱛᱚᱵᱵᱚ ᱠᱟᱱᱟ, ᱥᱚᱨᱢᱤᱞᱟ ᱫᱤᱭᱟᱜ ᱠᱚᱨᱛᱚᱵᱵᱚ ᱠᱟᱱᱟ, ᱡᱟᱦᱟᱸᱭ ᱱᱩᱭ ᱵᱤᱨᱡᱚᱱ ᱵᱮᱴᱟ ᱨᱮᱱ ᱟᱡ ᱜᱚᱜᱚ, ᱱᱩᱭ ᱚᱱᱛᱚᱨ ᱠᱷᱚᱱ ᱮ ᱠᱷᱚᱡᱽ ᱠᱟᱱᱟ, ᱤᱧ ᱨᱮᱱ ᱜᱤᱫᱽᱨᱟᱹ ᱥᱟᱶᱛᱟ ᱛᱟᱞᱟᱨᱮ ᱟᱹᱜᱩᱭ ᱞᱟᱹᱜᱤᱫ ᱵᱚᱸᱜᱟ ᱵᱩᱨᱩ ᱛᱟᱞᱟᱛᱮ ᱪᱷᱩᱛ ᱪᱷᱟᱹᱴᱭᱟᱹᱨ ᱠᱟᱹᱢᱤᱧ ᱛᱚᱨᱟᱣ ᱛᱟᱭᱟ᱾ ᱚᱱᱟ ᱞᱟᱹᱜᱤᱫ ᱵᱟᱦᱟ ᱜᱟᱲ ᱨᱮᱱ ᱡᱟᱦᱟᱸᱭ ᱠᱟᱹᱢᱤᱭᱟᱹ ᱠᱩᱢᱩᱴ ᱠᱚ ᱢᱮᱱᱟᱜ ᱠᱚ ᱛᱟᱵᱚᱱᱟ, ᱱᱩᱠᱩ ᱟᱹᱰᱤ ᱜᱟᱱ ᱠᱚ ᱠᱟᱹᱢᱤ ᱠᱟᱱᱟ᱾ ᱱᱩᱠᱩ ᱦᱚᱸ ᱛᱮᱦᱮᱧ ᱠᱟᱛᱷᱟ ᱵᱚᱱ ᱟᱸᱡᱚᱢ ᱛᱟᱠᱚᱣᱟ, ᱚᱠᱟ ᱞᱮᱠᱟ ᱨᱮᱠᱚ ᱨᱮᱵᱮᱱ ᱮᱱᱟ᱾ ᱥᱚᱨᱢᱤᱞᱟ ᱫᱤᱭᱟᱜ ᱡᱟᱦᱟᱸ ᱵᱚᱱ ᱧᱮᱞᱮᱫ ᱛᱟᱭᱟ ᱫᱩᱠ, ᱱᱚᱣᱟ ᱫᱚ ᱥᱩᱫᱷᱩ ᱟᱡ ᱢᱚᱛᱚ ᱫᱚ ᱵᱟᱭ ᱫᱩᱠ ᱟᱠᱟᱱᱟ᱾ ᱥᱚᱨᱢᱤᱞᱟ ᱫᱤᱭᱟᱜ ᱨᱟᱜ ᱦᱚᱢᱚᱨ ᱨᱮ, ᱥᱚᱨᱢᱤᱞᱟ ᱫᱤᱭᱟᱜ ᱢᱮᱫ ᱫᱟᱜ ᱨᱮ ᱟᱹᱰᱤ ᱜᱟᱱ ᱵᱷᱟᱹᱭ ᱵᱷᱟᱭᱟᱛ, ᱵᱷᱟᱹᱭ ᱵᱷᱟᱹᱜᱟᱹᱨᱤ ᱠᱚ ᱩᱰᱩᱠᱚᱜ ᱠᱟᱱᱟ ᱟᱭᱟᱜ ᱢᱮᱫ ᱫᱟᱜ ᱢᱩᱪᱷᱟᱹᱣ ᱞᱟᱹᱜᱤᱫ᱾ ᱛᱚ ᱚᱱᱠᱟᱱ ᱵᱷᱟᱹᱭ ᱠᱚ, ᱚᱱᱠᱟᱱ ᱵᱚᱭᱦᱟ ᱠᱚ, ᱡᱟᱦᱟᱸᱭ ᱠᱚ ᱟᱡ ᱨᱮᱱ ᱢᱟᱭᱟᱝ ᱦᱟᱹᱴᱤᱧ ᱵᱟᱠᱚ ᱦᱩᱭ ᱫᱟᱲᱮᱭᱟᱜᱼᱟ, ᱢᱮᱱᱠᱷᱟᱱ ᱟᱭᱟᱜ ᱫᱩᱠ ᱨᱮ ᱥᱟᱹᱢᱤᱞᱚᱜ ᱞᱟᱹᱜᱤᱫ ᱱᱤᱛᱚᱜ ᱯᱟᱱᱛᱮ ᱯᱟᱱᱛᱮ ᱛᱮᱠᱚ ᱯᱟᱱᱛᱮ ᱧᱟᱯᱟᱢ ᱠᱟᱱᱟ ᱟᱨ ᱟᱭᱟᱜ ᱫᱩᱠ ᱨᱮ ᱥᱟᱶ ᱞᱟᱹᱜᱤᱫ ᱠᱚ ᱦᱤᱡᱩᱜ ᱠᱟᱱᱟ᱾ ᱛᱚ ᱱᱚᱰᱮ ᱱᱤᱛᱚᱜ ᱵᱚᱱ ᱧᱮᱞᱮᱭᱟ, ᱡᱟᱦᱟᱸᱭ ᱫᱚ ᱴᱨᱮᱱᱰᱤᱝ ᱨᱮ ᱢᱮᱱᱟᱭᱟ ᱥᱳᱥᱟᱞ ᱢᱤᱰᱤᱭᱟ ᱨᱮ, ᱫᱤᱥᱚᱢ ᱡᱟᱠ ᱨᱮᱱ ᱠᱷᱮᱨᱣᱟᱞ ᱵᱚᱭᱦᱟ ᱢᱤᱥᱤ ᱠᱚ ᱩᱨᱩᱢᱮ ᱠᱟᱱᱟ, ᱟᱹᱰᱤ ᱜᱟᱱ ᱩᱱᱤᱭᱟᱜ ᱯᱷᱮᱥ ᱵᱷᱮᱞᱩ ᱢᱮᱱᱟᱜ ᱛᱟᱭᱟ, ᱩᱱᱤ ᱟᱹᱰᱤ ᱜᱟᱱ ᱥᱚᱢᱟᱡᱽ ᱨᱮᱱᱟᱜ ᱥᱟᱶᱛᱟ ᱨᱮᱱᱟᱜ ᱠᱟᱛᱷᱟ ᱦᱚᱸᱭ ᱥᱟᱵ ᱨᱟᱠᱟᱵ ᱛᱟᱵᱚᱱᱟ᱾ ᱚᱱᱠᱟᱱᱤᱡ ᱡᱟᱦᱟᱸ ᱵᱚᱭᱦᱟᱧ ᱥᱚᱫᱚᱨᱮᱭᱟ, ᱡᱟᱦᱟᱸᱭ ᱫᱚ ᱮᱥᱴᱤ ᱦᱮᱨᱮᱞ᱾ ᱦᱳᱭ, ᱩᱱᱤ ᱮᱥᱴᱤ ᱦᱮᱨᱮᱞ ᱵᱚᱭᱦᱟ ᱦᱚᱸ ᱧᱮᱞ ᱟᱠᱟᱫᱮᱭᱟ ᱵᱚᱱ, ᱯᱚᱱᱭᱟ ᱫᱮᱣᱟᱞ ᱵᱷᱤᱛᱤᱨ ᱨᱮᱜᱮ ᱥᱩᱫᱷᱩᱭ ᱨᱚᱲ ᱛᱟᱵᱚᱱᱟ᱾ ᱛᱮᱦᱮᱧ ᱫᱚ ᱯᱚᱱᱭᱟ ᱫᱮᱣᱟᱞ ᱠᱷᱚᱡ ᱟᱡ ᱪᱟᱹᱣ ᱠᱚᱴᱷᱟ ᱰᱟᱸᱰᱟ ᱯᱟᱨᱚᱢ ᱠᱟᱛᱮ ᱩᱰᱩᱠ ᱟᱠᱟᱱᱟ ᱥᱚᱨᱢᱤᱞᱟᱭᱟᱜ ᱡᱟᱦᱟᱸ ᱫᱩᱠ ᱧᱮᱞ ᱠᱟᱛᱮᱫ, ᱩᱱᱤᱭᱟᱜ ᱚᱱᱛᱚᱨ ᱡᱟᱦᱟᱸ ᱡᱩᱞᱩᱜ ᱠᱟᱱᱟ, ᱚᱱᱟ ᱧᱮᱞ ᱠᱟᱛᱮᱫ ᱥᱟᱹᱨᱤᱜᱮ ᱩᱱᱤ ᱥᱚᱛ ᱵᱚᱭᱦᱟ ᱡᱟᱦᱟᱸᱭ ᱢᱤᱫ ᱢᱤᱥᱨᱟ ᱟᱯᱱᱟᱨ ᱠᱟᱛᱮᱫ ᱥᱮ ᱫᱤᱫᱤ ᱢᱚᱱᱮ ᱠᱟᱛᱮᱫ ᱧᱤᱨ ᱦᱮᱡ ᱟᱠᱟᱱᱟ, ᱩᱱᱤ ᱦᱚᱸ ᱱᱚᱣᱟ ᱵᱟᱦᱟ ᱜᱟᱲ ᱨᱮ ᱯᱨᱮᱡᱮᱱᱴ ᱢᱮᱱᱟᱭᱟ᱾ ᱛᱚ ᱴᱷᱤᱠ ᱜᱮᱭᱟ, ᱵᱚᱸᱜᱟ ᱵᱩᱨᱩ ᱠᱚᱣᱟᱜ ᱯᱟᱞᱮᱱ ᱛᱷᱩᱢ ᱟᱥᱤᱥ ᱠᱟᱱᱟ᱾ ᱮᱥᱴᱤ ᱵᱚᱭᱦᱟ ᱱᱚᱰᱮ ᱦᱤᱡᱩᱜ ᱠᱟᱹᱴᱤᱡ ᱢᱮᱛᱟᱭᱟ, ᱱᱚᱰᱮᱧ ᱱᱮᱦᱚᱨᱟᱭᱟ᱾ ᱦᱳᱭ ᱢᱟ ᱡᱚᱦᱟᱨ᱾ ᱦᱮᱸ, ᱡᱚᱦᱟᱨ᱾ ᱦᱳᱭ᱾ ᱱᱚᱰᱮ ᱵᱚᱱ ᱧᱮᱞᱮ ᱠᱟᱱᱟ, ᱮᱥᱴᱤ ᱵᱚᱭᱦᱟ ᱥᱮᱴᱮᱨ ᱟᱠᱟᱱᱟ᱾ ᱛᱚ ᱵᱚᱭᱦᱟ, ᱠᱷᱟᱴᱚ ᱛᱮ ᱛᱮᱦᱮᱧ ᱪᱮᱫ ᱵᱚᱱ ᱠᱟᱹᱢᱤ ᱞᱟᱹᱜᱤᱫ ᱠᱟᱹᱴᱤᱡ ᱮᱢ ᱞᱟᱹᱭᱟ ᱱᱟᱥᱮᱱᱟᱜ? ᱛᱮᱦᱮᱧ ᱫᱚ ᱱᱟᱜ ᱡᱟᱦᱟᱸ ᱮᱱᱛᱮᱫ ᱥᱚᱨᱢᱤᱞᱟ ᱫᱤ ᱡᱟᱦᱟᱸ ᱮᱱᱛᱮᱫ ᱵᱟᱹᱵᱩ ᱜᱤᱫᱽᱨᱟᱹ ᱢᱮᱱᱟᱭᱟ, ᱦᱮᱸ ᱥᱮ, ᱛᱚ ᱩᱱᱤ ᱵᱚᱱ ᱪᱷᱩᱛ ᱪᱷᱟᱹᱴᱭᱟᱹᱨ ᱡᱟᱦᱟᱸ ᱛᱮ ᱠᱟᱹᱢᱤ ᱠᱚ ᱵᱟᱹᱠᱤ ᱛᱟᱦᱮᱸ ᱠᱟᱱᱟ, ᱛᱚ ᱚᱱᱟ ᱠᱚᱫᱚ ᱡᱟᱦᱟᱸ ᱟᱛᱳ ᱨᱮ ᱡᱟᱱᱟᱢ ᱞᱮᱱᱟᱭ ᱞᱟᱹᱭ ᱜᱟᱱᱚᱜᱼᱟ ᱢᱤᱫ ᱠᱟᱛᱷᱟ ᱛᱮ, ᱛᱚ ᱚᱱᱟ ᱟᱛᱳ ᱨᱮᱱ ᱦᱚᱲ ᱜᱮ ᱱᱚᱣᱟ ᱫᱟᱭᱤᱛᱛᱚ ᱫᱚ ᱛᱟᱦᱮᱸ ᱠᱟᱛᱷᱟ, ᱦᱮᱸ ᱥᱮ᱾ ᱠᱤᱱᱛᱩ ᱪᱮᱫ ᱵᱚᱱ ᱪᱤᱠᱟᱹᱭᱟ, ᱚᱱᱟ ᱠᱷᱟᱹᱛᱤᱨ ᱛᱮ ᱱᱚᱰᱮ ᱱᱚᱣᱟ ᱥᱟᱯᱲᱟᱣ ᱠᱟᱱᱟ᱾ ᱟᱫᱚ ᱪᱮᱫ ᱞᱮᱠᱟ? ᱟᱹᱰᱤ ᱢᱟᱨᱟᱝ ᱫᱩᱠ ᱟᱱᱟᱜ ᱠᱟᱛᱷᱟ ᱠᱟᱱᱟ᱾ ᱢᱮᱱᱟᱵᱚᱱ ᱢᱟᱹᱡᱷᱤ ᱜᱮ ᱠᱟᱱ ᱛᱟᱵᱚᱱ ᱢᱚᱫᱷᱚᱱ, ᱡᱟᱦᱟᱸᱭ ᱢᱚᱫᱷᱚᱱ ᱫᱚ ᱥᱟᱱᱟᱢ ᱥᱮᱱᱮᱨ ᱠᱚ, ᱥᱟᱱᱟᱢ ᱵᱟᱴᱟᱢ ᱠᱚᱭ ᱚᱨ ᱢᱤᱫ ᱟᱠᱟᱫᱟ, ᱢᱮᱱᱠᱷᱟᱱ ᱩᱱᱤ ᱢᱟᱹᱡᱷᱤ ᱱᱤᱛᱚᱜ ᱥᱤᱢᱯᱟᱹ ᱥᱟᱲᱟᱝ ᱢᱮᱱᱟᱭᱟ, ᱡᱟᱦᱟᱸ ᱠᱷᱟᱹᱛᱤᱨ ᱥᱤᱢᱯᱟᱹ ᱥᱟᱲᱟᱝ ᱟᱞᱮ ᱡᱟᱦᱟᱸᱭ ᱢᱮᱱᱟᱜ ᱞᱮ, ᱥᱟᱶᱛᱟ ᱮᱵᱷᱮᱱ ᱚᱠᱟᱨᱮᱱ ᱪᱚᱝ, ᱮᱥᱴᱤ ᱦᱮᱨᱮᱞ ᱚᱠᱟᱨᱮᱱ ᱪᱚᱝ, ᱵᱟᱦᱟ ᱜᱟᱲ ᱚᱠᱟᱨᱮᱱ ᱪᱚᱝ, ᱢᱮᱱᱠᱷᱟᱱ ᱢᱤᱥᱨᱟ ᱧᱩᱛᱩᱢ ᱛᱮ ᱢᱤᱫᱴᱮᱱ ᱵᱚᱦᱤᱱ ᱧᱩᱛᱩᱢ ᱛᱮᱠᱚ ᱟᱯᱱᱟᱨᱮ ᱠᱟᱱ ᱥᱟᱶᱛᱟ ᱨᱮ ᱟᱡᱨᱮᱱ ᱜᱤᱫᱽᱨᱟᱹ ᱪᱷᱩᱛ ᱪᱷᱟᱹᱴᱭᱟᱹᱨ ᱠᱚ ᱛᱚᱨᱟᱣᱮᱫ, ᱩᱱᱠᱩ ᱜᱮ ᱤᱧ ᱥᱟᱢᱟᱝ ᱮᱫ ᱠᱚᱣᱟ᱾ ᱛᱚ ᱵᱚᱭᱦᱟ, ᱟᱨᱚ ᱡᱟᱦᱟᱸᱭ ᱱᱚᱰᱮ ᱯᱮ ᱥᱮᱴᱮᱨ ᱟᱠᱟᱱᱟ, ᱟᱯᱮ ᱠᱚ ᱠᱟᱹᱴᱤᱡ ᱱᱚᱰᱮ ᱯᱮ ᱦᱤᱡᱩᱜᱼᱟ ᱟᱨ ᱩᱯᱨᱩᱢ ᱯᱮ ᱞᱟᱹᱭ ᱛᱟᱵᱚᱱᱟ᱾ ᱡᱟᱦᱟᱸᱭ ᱫᱤᱥᱚᱢ ᱡᱟᱠ ᱨᱮᱱ ᱠᱚ ᱥᱮᱴᱮᱨ ᱟᱠᱟᱱ ᱛᱟᱵᱚᱱᱟ, ᱥᱳᱥᱟᱞ ᱢᱤᱰᱤᱭᱟ ᱨᱮ ᱮᱠᱴᱤᱵᱷ ᱢᱮᱱᱟᱜ ᱠᱚᱣᱟ, ᱡᱟᱦᱟᱸᱭ ᱫᱚ ᱨᱳᱥᱴᱟᱨ ᱵᱚᱭᱦᱟ ᱠᱚ, ᱡᱟᱦᱟᱸᱭ ᱫᱚ ᱟᱵᱚᱨᱮᱱ ᱵᱞᱚᱜᱟᱨ ᱵᱚᱭᱦᱟ ᱠᱚ, ᱱᱩᱠᱩ ᱠᱟᱹᱴᱤᱡ ᱤᱧ ᱥᱚᱫᱚᱨ ᱠᱚᱣᱟ᱾ ᱛᱚ ᱱᱚᱰᱮ ᱦᱟᱸᱜ ᱟᱵᱚ ᱦᱟᱲᱟᱢ ᱦᱮᱨᱮᱞ ᱵᱚᱭᱦᱟ ᱢᱮᱱᱟᱭ ᱛᱟᱵᱚᱱᱟ, ᱱᱩᱭ ᱦᱚᱸ ᱛᱮᱦᱮᱧᱟᱜ ᱫᱤᱱ ᱨᱮ ᱠᱷᱟᱴᱚ ᱛᱮ ᱢᱤᱫ ᱵᱟᱨ ᱠᱟᱛᱷᱟᱧ ᱠᱩᱞᱤᱭᱟ, ᱪᱮᱫ ᱵᱚᱱ ᱠᱟᱹᱢᱤ ᱞᱟᱹᱜᱤᱫᱚᱜ ᱠᱟᱱᱟ ᱟᱨ ᱥᱟᱹᱨᱤᱜᱮ ᱱᱚᱰᱮ ᱱᱚᱣᱟ ᱠᱟᱹᱢᱤ ᱨᱮ ᱦᱮᱡ ᱟᱠᱟᱱᱟ ᱚᱠᱟ ᱢᱚᱱᱮ ᱠᱟᱛᱮ? ᱡᱚᱦᱟᱨ ᱜᱮ ᱯᱳᱭᱞᱳ ᱨᱮ᱾ ᱟᱨ ᱛᱮᱦᱮᱧ ᱡᱟᱦᱟᱸ ᱥᱟᱯᱲᱟᱣ ᱟᱠᱟᱱ ᱠᱟᱹᱢᱤ, ᱱᱚᱣᱟ ᱫᱚ ᱡᱟᱦᱟᱸ ᱧᱮᱞ ᱮᱱᱟ ᱥᱮ ᱟᱸᱡᱚᱢ ᱠᱮᱫᱟ ᱵᱚ ᱠᱤᱪᱷᱩ ᱠᱷᱚᱱ ᱞᱟᱦᱟᱨᱮ, ᱟᱹᱵᱤᱱ ᱦᱚᱸᱵᱤᱱ ᱞᱟᱹᱭ ᱥᱟᱰᱮ ᱠᱮᱫᱟ, ᱤᱵᱷᱮᱱ ᱮᱥᱴᱤ ᱦᱮᱨᱮᱞ ᱜᱚᱢᱠᱮ ᱛᱟᱹᱠᱤᱱ ᱦᱚᱸᱠᱤᱱ ᱞᱟᱹᱭ ᱥᱟᱰᱮ ᱠᱮᱫᱟ᱾ ᱛᱚ ᱡᱟᱦᱟᱸ ᱵᱟᱹᱠᱤ ᱢᱮᱱᱟᱜ ᱟᱠᱟᱫ ᱠᱟᱹᱢᱤ, ᱟᱵᱚ ᱥᱟᱶᱛᱟ ᱥᱚᱢᱟᱡᱽ ᱨᱮᱱᱟᱜ ᱡᱟᱦᱟᱸ ᱠᱟᱹᱢᱤ ᱠᱟᱱ ᱛᱟᱵᱚᱣᱟ, ᱡᱟᱦᱟᱸ ᱫᱚ ᱡᱟᱦᱟᱸ ᱡᱟᱭᱜᱟ ᱨᱮ ᱦᱩᱭ ᱨᱮᱱᱟᱜ ᱞᱟᱹᱠᱛᱤ ᱛᱟᱦᱮᱸ ᱠᱟᱱᱟ, ᱛᱮᱦᱮᱧ ᱚᱱᱟ ᱡᱟᱭᱜᱟ ᱨᱮ ᱵᱟᱝ ᱦᱩᱭ ᱠᱟᱱᱟ᱾ ᱟᱫᱚ ᱡᱟᱦᱟᱸ ᱵᱟᱝ ᱦᱩᱭ ᱠᱟᱱᱟ, ᱪᱮᱫ ᱠᱷᱟᱹᱛᱤᱨ ᱛᱮ ᱪᱮᱫ ᱵᱟᱝᱟ, ᱚᱱᱟ ᱢᱟᱵᱚᱱ ᱧᱮᱞᱮᱫ ᱜᱮᱭᱟ, ᱠᱚᱱᱴᱨᱳᱵᱷᱟᱨᱥᱤ ᱛᱟᱞᱟᱛᱮ ᱵᱤᱵᱷᱤᱱᱱᱚ ᱨᱚᱠᱚᱢᱟᱜ ᱠᱟᱛᱷᱟ ᱵᱟᱨᱛᱟ ᱟᱸᱡᱚᱢᱚᱜ ᱠᱟᱱᱟ ᱥᱮ ᱧᱮᱞᱚᱜ ᱠᱟᱱ ᱜᱮᱭᱟ᱾ ᱟᱫᱚ ᱡᱮᱦᱮᱛᱩ ᱨᱟᱜ ᱦᱚᱢᱚᱨ ᱮᱫᱟᱭ, ᱤᱱᱟᱹᱜ ᱠᱤᱪᱷᱩ ᱟᱵᱚ ᱵᱚᱭᱦᱟ ᱛᱟᱦᱮᱱ ᱛᱩᱞᱩᱡ ᱥᱮ ᱤᱱᱟᱹᱜ ᱜᱟᱱ ᱢᱟᱹᱱᱢᱤ ᱛᱟᱦᱮᱱ ᱛᱩᱞᱩᱡ ᱪᱮᱫᱟᱜ ᱵᱟᱝᱵᱚ ᱵᱩᱡᱷᱟᱹᱣᱮᱫᱼᱟ, ᱵᱟᱵᱚ ᱵᱩᱡᱷᱟᱹᱣ ᱫᱟᱲᱮᱭᱟᱜ ᱠᱟᱱᱟ? ᱢᱮᱱᱠᱷᱟᱱ ᱛᱮᱦᱮᱧ ᱡᱟᱦᱟᱸ ᱥᱟᱯᱲᱟᱣ ᱟᱠᱟᱱᱟ, ᱱᱚᱣᱟ ᱫᱚ ᱦᱩᱭᱩᱜ ᱠᱟᱱᱟ ᱡᱟᱦᱟᱸ ᱱᱚᱜᱼᱚᱭ ᱢᱤᱫᱴᱟᱝ ᱢᱮᱱᱟᱜ ᱟᱠᱟᱫᱮ ᱫᱚ ᱱᱩᱭ ᱵᱟᱹᱵᱩ ᱜᱤᱫᱽᱨᱟᱹ, ᱡᱟᱦᱟᱸᱭᱟᱜ ᱠᱟᱹᱢᱤ ᱮᱠᱷᱚᱱᱳ ᱵᱟᱹᱠᱤ ᱢᱮᱱᱟᱜ ᱜᱮᱭᱟ, ᱡᱟᱦᱟᱸ ᱠᱟᱹᱢᱤᱴᱟᱜ ᱵᱟᱹᱠᱤ ᱢᱮᱱᱟᱜ ᱜᱮᱭᱟ, ᱚᱱᱟᱴᱟᱜ ᱛᱚᱨᱟᱣ ᱠᱷᱟᱹᱛᱤᱨ ᱜᱮ ᱛᱮᱦᱮᱧ ᱫᱚ ᱱᱚᱰᱮ ᱥᱚᱦᱚᱨ ᱥᱮᱴᱮᱨ ᱦᱩᱭ ᱟᱠᱟᱱᱟ᱾ ᱟᱭᱢᱟ ᱥᱟᱨᱦᱟᱣ᱾ ᱛᱚ ᱱᱚᱰᱮ ᱦᱟᱸᱜ ᱟᱵᱚ ᱵᱚᱱ ᱧᱮᱞ ᱧᱟᱢᱮᱫ ᱠᱚᱣᱟ, ᱵᱚᱭᱦᱟ ᱠᱚ ᱢᱮᱱᱟᱜ ᱠᱚᱣᱟ᱾ ᱵᱚᱭᱦᱟ, ᱟᱢᱟᱜ ᱠᱟᱹᱴᱤᱡ ᱧᱩᱛᱩᱢ ᱪᱮᱫ ᱛᱟᱢ, ᱞᱟᱹᱭ ᱛᱟᱢ ᱥᱮ ᱩᱯᱨᱩᱢ ᱛᱷᱚᱲᱟ? ᱞᱟᱠᱤ ᱦᱮᱢᱵᱨᱚᱢ᱾ ᱞᱟᱠᱤ ᱦᱮᱢᱵᱨᱚᱢ᱾ ᱦᱳᱭ᱾ ᱟᱢᱟᱜ ᱡᱟᱦᱟᱱᱟᱜ ᱤᱭᱩᱴᱤᱭᱩᱵᱽ ᱪᱮᱱᱮᱞ? ᱦᱮᱸ, ᱢᱮᱱᱟᱜᱼᱟ, ᱦᱮᱢᱵᱨᱚᱢ ᱢᱤᱭᱩᱡᱤᱠ ᱢᱮᱱᱛᱮ ᱥᱴᱮᱴᱟᱥ ᱪᱮᱱᱮᱞ ᱠᱚ᱾ ᱦᱳᱭ, ᱦᱮᱢᱵᱨᱚᱢ ᱢᱤᱭᱩᱡᱤᱠ, ᱱᱩᱭ ᱦᱚᱸ ᱟᱵᱚᱨᱮᱱ ᱥᱳᱥᱟᱞ ᱢᱤᱰᱤᱭᱟ ᱨᱮ ᱮᱠᱴᱤᱵᱷᱮᱴ ᱵᱚᱭᱦᱟ ᱠᱟᱱ ᱛᱟᱵᱚᱱᱟᱭ᱾ ᱵᱚᱭᱦᱟ, ᱟᱢᱟᱜ ᱠᱟᱹᱴᱤᱡ ᱩᱯᱨᱩᱢ? ᱤᱧᱟᱹᱜ ᱫᱚ ᱢᱟᱨᱥᱟᱞ ᱦᱟᱸᱥᱫᱟ᱾ ᱡᱟᱦᱟᱱᱟᱜ? ᱟᱨ ᱪᱮᱱᱮᱞ ᱨᱮᱱᱟᱜ ᱧᱩᱛᱩᱢ ᱫᱚ ᱦᱩᱭᱩᱜ ᱠᱟᱱᱟ ᱢᱟᱨᱥᱟᱞ ᱢᱳᱴᱳ ᱵᱞᱚᱜᱟᱨ᱾ ᱢᱟᱨᱥᱟᱞ ᱢᱳᱴᱳ ᱵᱞᱚᱜᱟᱨ᱾ ᱚᱱᱟ ᱥᱟᱶᱛᱮ ᱵᱟᱨᱭᱟ ᱨᱤᱯᱳᱨᱴᱟᱨ ᱠᱤᱱ ᱥᱮᱴᱮᱨ ᱟᱠᱟᱱᱟ ᱱᱚᱰᱮ᱾ ᱚᱥᱤᱱᱤ ᱜᱚᱢᱠᱮ ᱠᱟᱹᱴᱤᱡ ᱦᱤᱡᱩᱜ ᱤᱧ ᱢᱮᱛᱟᱭᱟ, ᱡᱟᱦᱟᱸᱭ ᱫᱚ ᱵᱤᱫᱩ ᱪᱟᱸᱫᱟᱱ ᱤᱭᱩᱴᱩᱵᱽ ᱪᱮᱱᱮᱞ ᱨᱮᱱ ᱚᱱᱟᱨ, ᱱᱩᱭ ᱦᱚᱸ ᱦᱮᱡ ᱟᱠᱟᱱᱟᱭ, ᱡᱟᱦᱟᱸ ᱟᱵᱚ ᱵᱟᱸᱠᱩᱲᱟ ᱠᱷᱚᱱᱟᱜ᱾ ᱟᱨ ᱚᱱᱟ ᱥᱟᱶᱛᱮ ᱡᱟᱦᱟᱸᱭ ᱫᱚ ᱜᱟᱛᱮ ᱞᱮᱠᱟ ᱥᱚᱵ ᱥᱚᱢᱚᱭ ᱢᱤᱫ ᱢᱟᱭᱟᱝ ᱦᱟᱹᱴᱤᱧ ᱵᱚᱭᱦᱟ ᱞᱮᱠᱟ ᱠᱤᱱ ᱠᱟᱹᱢᱤ ᱠᱟᱱᱟ, ᱡᱟᱦᱟᱸᱭ ᱫᱚ ᱥᱟᱶᱛᱟ ᱮᱵᱷᱮᱱ ᱤᱭᱩᱴᱩᱵᱽ ᱪᱮᱱᱮᱞ ᱨᱮᱱ ᱠᱮᱢᱮᱨᱟ ᱯᱟᱨᱥᱚᱱ ᱠᱟᱱᱛᱚ ᱦᱮᱢᱵᱨᱚᱢ ᱜᱚᱢᱠᱮ ᱦᱚᱸ ᱥᱟᱢᱟᱝ ᱤᱧ ᱢᱮᱛᱟᱭᱟ ᱛᱷᱚᱲᱟ ᱱᱚᱰᱮ ᱦᱤᱡᱩᱜ ᱞᱟᱹᱜᱤᱫ᱾ ᱚᱥᱤᱱᱤ ᱜᱚᱢᱠᱮ, ᱢᱟᱥᱮ ᱟᱢ ᱚᱠᱟᱴᱟᱜ ᱠᱟᱹᱢᱤ ᱞᱟᱹᱜᱤᱫ ᱛᱮᱦᱮᱧ ᱱᱚᱰᱮᱢ ᱥᱮᱴᱮᱨ ᱟᱠᱟᱱᱟ, ᱚᱱᱟ ᱛᱮᱢ ᱞᱟᱹᱭᱟ ᱠᱷᱟᱴᱚ ᱛᱮ᱾ ᱦᱳᱭ, ᱢᱟ ᱥᱟᱱᱟᱢ ᱠᱚ ᱡᱚᱦᱟᱨ ᱜᱮ᱾ ᱟᱫᱚ ᱛᱮᱦᱮᱧ ᱱᱚᱜᱼᱚᱭ ᱵᱟᱦᱟ ᱜᱟᱲ ᱨᱤᱧ ᱥᱮᱴᱮᱨ ᱟᱠᱟᱱᱟ᱾ ᱛᱮᱦᱮᱧ ᱥᱚᱨᱢᱤᱞᱟ ᱫᱤᱫᱤᱭᱟᱜ ᱡᱟᱦᱟᱸ ᱨᱟᱜ ᱦᱚᱢᱚᱨ ᱟᱸᱡᱚᱢ ᱠᱟᱛᱮᱫ, ᱡᱟᱦᱟᱸ ᱟᱛᱨᱟ ᱦᱚᱨ ᱨᱮ ᱡᱟᱦᱟᱸ ᱠᱟᱹᱢᱤ ᱢᱮᱱᱟᱜ ᱟᱠᱟᱫ ᱛᱟᱭᱟ, ᱡᱮ ᱜᱤᱫᱽᱨᱟᱹ ᱡᱟᱱᱟᱢ ᱞᱮᱱᱠᱷᱟᱡ ᱪᱷᱩᱛ ᱪᱷᱟᱹᱴᱭᱟᱹᱨ ᱦᱩᱭᱩᱜᱼᱟ, ᱚᱱᱟ ᱡᱟᱦᱟᱸ ᱠᱟᱹᱢᱤ ᱦᱚᱨᱟ ᱮᱠᱷᱚᱱᱳ ᱟᱹᱣᱨᱤ ᱥᱟᱨ ᱥᱟᱹᱜᱩᱱᱚᱜ ᱛᱟᱭᱟ, ᱚᱱᱟ ᱡᱟᱛᱮ ᱱᱚᱣᱟ ᱥᱟᱨ ᱥᱟᱹᱜᱩᱱ ᱫᱟᱲᱮᱭᱟᱜ ᱟᱵᱚᱱ, ᱤᱱᱟᱹ ᱞᱟᱹᱜᱤᱫ ᱤᱧ ᱥᱮᱴᱮᱨ ᱟᱠᱟᱱᱟ ᱱᱚᱣᱟ ᱵᱟᱦᱟ ᱜᱟᱲ ᱛᱮ᱾ ᱛᱚ ᱟᱸᱡᱚᱢᱮᱜᱼᱟ ᱵᱚᱱ ᱫᱤᱥᱚᱢ ᱡᱟᱠ ᱨᱮᱱ ᱤᱴᱟᱹᱝ ᱡᱷᱟᱲᱟᱝ ᱡᱟᱦᱟᱸ ᱠᱚᱨᱮ ᱜᱮ ᱛᱟᱨᱟᱞ ᱵᱟᱥᱟᱞ ᱢᱮᱱᱟᱜ ᱞᱮ, ᱢᱮᱱᱠᱷᱟᱱ ᱞᱮ ᱧᱤᱨ ᱥᱩᱨᱩᱜ ᱠᱟᱱᱟ ᱥᱚᱨᱢᱤᱞᱟᱣᱟᱜ ᱫᱩᱠ ᱧᱮᱞᱛᱮ᱾ ᱱᱚᱰᱮ ᱟᱵᱚᱨᱮᱱ ᱠᱮᱢᱮᱨᱟ ᱯᱟᱨᱥᱚᱱ ᱟᱵᱚ ᱥᱚᱵ ᱥᱚᱢᱚᱭ ᱜᱮ ᱜᱚᱲᱚ ᱟᱵᱚᱱᱟ ᱥᱟᱶᱛᱟ ᱮᱵᱷᱮᱱ ᱠᱷᱚᱡ᱾ ᱱᱩᱭ ᱛᱟᱞᱟ ᱛᱮᱜᱮ ᱟᱵᱚ ᱫᱤᱥᱚᱢ ᱡᱟᱠ ᱨᱮᱱᱟᱜ ᱥᱟᱱᱟᱢ ᱡᱟᱦᱟᱸ ᱵᱷᱤᱭᱩᱡᱽ ᱠᱚᱭ ᱥᱚᱫᱚᱨ ᱫᱟᱲᱮᱭᱟᱵᱚᱱ ᱠᱟᱱᱟ᱾ ᱤᱧ ᱢᱟ ᱥᱟᱢᱟᱝ ᱨᱤᱧ ᱨᱚᱲ ᱠᱟᱱᱟ, ᱢᱮᱱᱠᱷᱟᱱ ᱦᱮᱱᱰᱮᱞᱮᱜᱼᱟᱭ ᱠᱮᱢᱮᱨᱟ ᱯᱟᱨᱥᱚᱱ ᱜᱚᱢᱠᱮ᱾ ᱢᱟᱥᱮ ᱠᱟᱱᱛᱚ ᱜᱚᱢᱠᱮ, ᱟᱵᱮᱱ ᱢᱤᱫ ᱵᱟᱨ ᱠᱟᱛᱷᱟ ᱛᱮᱦᱮᱧᱟᱜ ᱫᱤᱱ ᱨᱮ, ᱟᱵᱮᱱ ᱚᱠᱟ ᱞᱮᱠᱟ ᱢᱚᱱᱮ ᱟᱛᱮᱫ ᱛᱮᱦᱮᱧ ᱵᱚᱱ ᱥᱮᱴᱮᱨ ᱫᱟᱲᱮᱭᱟᱫᱟ? ᱦᱳᱭ, ᱢᱟ ᱡᱚᱦᱟᱨ ᱜᱮ ᱥᱟᱱᱟᱢ ᱧᱮᱧᱮᱞᱤᱭᱟᱹ ᱠᱚ, ᱱᱚᱣᱟ ᱥᱟᱶᱛᱟ ᱮᱵᱷᱮᱱ ᱵᱤᱫᱩ ᱪᱟᱸᱫᱟᱱ ᱥᱟᱶᱛᱮ ᱱᱚᱰᱮ ᱟᱨᱚ ᱤᱭᱩᱴᱩᱵᱟᱨ ᱠᱚᱠᱚ ᱥᱮᱴᱮᱨ ᱟᱠᱟᱱ, STRL ᱦᱟᱨᱟᱢ ᱦᱮᱞᱮ ᱟᱨᱚ ᱠᱚ ᱥᱮᱴᱮᱨ ᱟᱠᱟᱱ, ᱥᱟᱱᱟᱢ ᱠᱚᱜᱮ ᱡᱚᱦᱟᱨ᱾ ᱟᱨ ᱛᱮᱦᱮᱧ ᱟᱞᱮ ᱱᱚᱜᱼᱚᱭ ᱨᱟᱢᱞᱟᱞ ᱜᱚᱢᱠᱮ ᱠᱤᱪᱷᱩ ᱠᱷᱚᱱ ᱢᱟᱲᱟᱝ ᱮ ᱞᱟᱹᱭ ᱠᱮᱫ ᱜᱮᱭᱟ ᱡᱮ ᱟᱹᱰᱤ ᱜᱟᱱ ᱜᱮ ᱦᱟᱸᱜ ᱵᱚᱱ ᱩᱨᱩᱢᱮᱭᱟ ᱥᱚᱨᱢᱤᱞᱟ ᱦᱮᱢᱵᱨᱚᱢ ᱦᱟᱸᱥᱫᱟ᱾ ᱛᱚ ᱱᱩᱭ ᱥᱟᱶ ᱥᱟᱶᱛᱮ ᱟᱡ ᱨᱮᱱ ᱢᱤᱫᱴᱮᱱ ᱜᱤᱫᱽᱨᱟᱹ, ᱟᱡ ᱥᱟᱶᱛᱮ ᱢᱤᱫᱴᱮᱱ ᱜᱤᱫᱽᱨᱟᱹ ᱵᱚᱱ ᱧᱮᱞ ᱟᱠᱟᱫᱮᱭᱟ, ᱡᱟᱦᱟᱸᱭ ᱯᱚᱝᱜᱩ ᱜᱮᱭᱟ, ᱯᱨᱚᱛᱤᱫᱚᱱᱫᱤ ᱜᱮᱭᱟᱭ᱾ ᱛᱚ ᱟᱭᱟᱜ ᱞᱟᱹᱭ ᱞᱮᱠᱟᱛᱮ ᱱᱩᱭ ᱜᱤᱫᱽᱨᱟᱹ ᱡᱟᱱᱟᱢ ᱫᱚ ᱡᱟᱱᱟᱢ ᱟᱠᱟᱱᱟᱭ ᱱᱚᱣᱟ ᱫᱷᱟᱹᱨᱛᱤ ᱯᱩᱨᱤ ᱨᱮ, ᱢᱮᱱᱠᱷᱟᱱ ᱡᱟᱦᱟᱸ ᱟᱵᱚ ᱥᱟᱱᱛᱟᱲ ᱥᱚᱢᱟᱡᱽ ᱞᱮᱠᱟᱛᱮ ᱡᱟᱦᱟᱸ ᱪᱷᱟᱹᱴᱭᱟᱹᱨ ᱠᱟᱹᱢᱤ, ᱱᱚᱣᱟ ᱫᱚ ᱦᱟᱸᱜ ᱵᱟᱭ ᱦᱩᱭ ᱟᱠᱟᱱ ᱛᱟᱦᱮᱱᱟ᱾ ᱛᱚ ᱚᱱᱟᱜᱮ ᱱᱚᱰᱮ ᱟᱞᱮ ᱦᱚᱸᱜᱼᱚᱭ ᱯᱮ ᱧᱮᱞᱮᱫ ᱞᱮᱭᱟ, ᱱᱤᱱᱟᱹᱜ ᱜᱟᱱ ᱟᱞᱮ ᱱᱚᱰᱮ ᱞᱮ ᱡᱟᱦᱟᱸ ᱞᱮ ᱥᱟᱢᱟᱝ ᱠᱟᱱᱟ, ᱟᱞᱮ ᱠᱚᱣᱟᱜ ᱜᱚᱲᱚ ᱥᱚᱯᱚᱦᱚᱫ ᱛᱮ ᱟᱨ ᱡᱟᱦᱟᱸ ᱪᱷᱟᱹᱴᱭᱟᱹᱨ ᱠᱟᱹᱢᱤ ᱠᱟᱱᱟ, ᱟᱨ ᱱᱚᱰᱮ ᱡᱟᱦᱟᱸᱭ ᱵᱟᱦᱟ ᱜᱟᱲ ᱢᱮᱱᱟᱜ ᱠᱚᱣᱟ, ᱱᱚᱰᱮ ᱡᱟᱦᱟᱸ ᱫᱤᱥᱚᱢ ᱡᱟᱦᱮᱨ ᱜᱟᱲ ᱢᱮᱱᱟᱜ ᱟᱠᱟᱫᱟ, ᱚᱱᱟ ᱪᱷᱟᱹᱴᱭᱟᱹᱨ ᱠᱟᱹᱢᱤ ᱱᱚᱰᱮ ᱠᱷᱚᱱ ᱥᱟᱵ ᱨᱟᱠᱟᱵᱚᱜ ᱠᱟᱱᱟ᱾ ᱟᱨ ᱱᱚᱰᱮ ᱵᱟᱦᱟ ᱜᱟᱲ ᱨᱮ ᱡᱟᱦᱟᱸᱭ ᱠᱟᱹᱢᱤᱭᱟᱹ ᱠᱚ ᱢᱮᱱᱟᱜ ᱠᱚᱣᱟ, ᱥᱟᱶᱛᱮ ᱟᱞᱮ ᱱᱚᱰᱮ ᱡᱟᱦᱟᱸ ᱛᱤᱱᱟᱹᱜ ᱥᱟᱢᱟᱝ ᱠᱟᱱ, ᱥᱮᱴᱮᱨ ᱟᱠᱟᱱ, ᱟᱞᱮ ᱠᱚᱣᱟᱜ ᱤᱭᱟᱹᱛᱮ ᱤᱭᱟᱹᱜ ᱠᱟᱱᱟ, ᱟᱨ ᱥᱟᱶᱛᱮ ᱫᱤᱥᱚᱢ ᱦᱚᱲ ᱠᱚᱣᱟᱜ, ᱟᱯᱮ ᱠᱚᱣᱟᱜ ᱜᱚᱲᱚ ᱢᱟ ᱢᱮᱱᱟᱜ ᱜᱮᱭᱟ᱾ ᱟᱨ ᱚᱱᱟᱜᱮ ᱦᱚᱸᱜᱼᱚᱭ ᱱᱤᱛᱚᱜ ᱟᱞᱮ ᱱᱚᱣᱟ ᱠᱟᱹᱢᱤ ᱦᱟᱸᱜ ᱮᱛᱚᱦᱚᱵᱚᱜ ᱞᱟᱹᱜᱤᱫᱚᱜ ᱠᱟᱱᱟ, ᱚᱱᱟ ᱢᱟᱲᱟᱝ ᱨᱮ ᱟᱞᱮ ᱠᱟᱹᱴᱤᱡ ᱞᱮ ᱥᱟᱢᱟᱝ ᱮᱱᱟ᱾ ᱟᱨ ᱛᱮᱦᱮᱧᱟᱜ ᱡᱟᱦᱟᱸ ᱥᱩᱨᱢᱤᱞᱟ ᱦᱮᱢᱵᱨᱚᱢ ᱦᱟᱸᱥᱫᱟᱣᱟᱜ ᱡᱟᱦᱟᱸ ᱠᱟᱹᱢᱤ ᱦᱚᱨᱟ, ᱱᱚᱣᱟ ᱠᱟᱹᱴᱤᱡ ᱟᱞᱮ ᱥᱚᱫᱚᱨᱟᱜ ᱯᱮᱭᱟ᱾ ᱦᱳᱭ ᱢᱟ, ᱥᱟᱱᱟᱢ ᱧᱮᱧᱮᱞᱤᱭᱟᱹ ᱠᱚ ᱡᱚᱦᱟᱨ᱾ ᱦᱳᱭ᱾ ᱛᱚ ᱥᱟᱱᱟᱢ ᱫᱤᱥᱚᱢ ᱡᱟᱠ ᱨᱮᱱ ᱢᱟᱹᱱᱢᱤ ᱠᱚ ᱟᱸᱡᱚᱢᱮᱫᱼᱟ ᱵᱚᱱ ᱡᱮ ᱛᱤᱦᱤᱧ ᱥᱟᱶᱛᱟ ᱮᱵᱷᱮᱱ ᱫᱚ ᱵᱟᱝ, ᱮᱥᱴᱤ ᱦᱮᱨᱮᱞ ᱫᱚ ᱵᱟᱝ, ᱦᱟᱲᱟᱢ ᱦᱮᱨᱮᱞ ᱫᱚ ᱵᱟᱝ, ᱛᱮᱦᱮᱧ ᱥᱟᱶᱛᱟ ᱨᱮᱱ ᱦᱚᱲ ᱞᱮ ᱜᱚᱲᱚᱜ ᱠᱟᱱᱟ, ᱢᱟᱱᱮ ᱥᱟᱶᱛᱟ ᱨᱮᱱ ᱦᱚᱲ ᱵᱚᱱ ᱜᱚᱲᱚᱜ ᱠᱟᱱᱟ, ᱥᱟᱶᱛᱟ ᱨᱮᱱ ᱛᱤᱨᱞᱟᱹ ᱵᱚᱱ ᱚᱣᱟᱨᱮ ᱠᱟᱱᱟ᱾ ᱥᱚᱨᱢᱤᱞᱟ ᱦᱮᱢᱵᱨᱚᱢ ᱦᱟᱸᱥᱫᱟ ᱡᱟᱦᱟᱸ ᱛᱤᱱ ᱵᱟᱨᱮ ᱥᱚᱢᱵᱚᱫ ᱟᱠᱟᱱ, ᱡᱟᱦᱟᱸ ᱛᱤᱱ ᱵᱟᱨᱮ ᱛᱚᱦᱚᱫ ᱟᱠᱟᱱ, ᱚᱱᱟ ᱛᱚᱦᱚᱫ ᱠᱷᱚᱱ, ᱚᱱᱟ ᱥᱚᱢᱵᱚᱫ ᱠᱷᱚᱱ ᱚᱨ ᱨᱟᱠᱟᱵ ᱞᱟᱹᱜᱤᱫ ᱟᱞᱮ ᱠᱚᱞᱮ ᱛᱤ ᱞᱮ ᱞᱟᱦᱟᱣᱟᱭ ᱠᱟᱱᱟ, ᱢᱮᱱᱫᱚ ᱥᱟᱶᱛᱟᱭ ᱥᱚᱢᱵᱚᱫ ᱟᱠᱟᱱᱟ, ᱚᱱᱟ ᱥᱟᱶᱛᱟ ᱞᱮ ᱚᱨ ᱨᱟᱠᱟᱵᱮᱜᱼᱟ᱾ ᱚᱱᱠᱟ ᱢᱚᱱᱮ ᱠᱟᱛᱮᱫ ᱱᱚᱣᱟ ᱫᱤᱥᱚᱢ ᱡᱟᱠ ᱨᱮᱱ ᱥᱟᱱᱟᱢ ᱥᱮ ᱠᱷᱮᱨᱣᱟᱞ ᱵᱚᱭᱦᱟ ᱢᱤᱥᱤ ᱠᱚ ᱛᱮᱦᱮᱧ ᱱᱚᱣᱟ ᱠᱟᱹᱢᱤ ᱛᱚᱨᱟᱣ ᱞᱟᱹᱜᱤᱫ ᱯᱟᱹᱲᱤ ᱞᱮ ᱞᱟᱦᱟᱣ ᱟᱠᱟᱜᱼᱟ᱾ ᱡᱟᱦᱟᱸ ᱛᱤᱱᱟᱹᱜ ᱛᱮᱦᱮᱧᱟᱜ ᱠᱟᱹᱢᱤ ᱦᱚᱨᱟ ᱠᱟᱱᱟ, ᱱᱚᱣᱟ ᱨᱮ ᱟᱵᱚ ᱡᱟᱦᱟᱸᱭ ᱟᱛᱳ ᱨᱮᱱ, ᱥᱚᱢᱟᱡᱽ ᱨᱮᱱ ᱡᱟᱦᱟᱸᱭ ᱠᱷᱟᱢ ᱠᱷᱩᱱᱴᱤ ᱠᱟᱱᱟ ᱠᱚ, ᱢᱟᱹᱡᱷᱤ, ᱱᱟᱭᱠᱮ, ᱯᱟᱨᱟᱱᱤᱠ, ᱜᱚᱰᱮᱛ, ᱡᱚᱜᱽ ᱢᱟᱹᱡᱷᱤ, ᱱᱩᱠᱩ ᱠᱚᱣᱟᱜ ᱟᱹᱰᱤ ᱢᱟᱨᱟᱝ ᱮᱱᱮᱢ, ᱟᱹᱰᱤ ᱢᱟᱨᱟᱝ ᱚᱵᱚᱫᱟᱱ᱾ ᱡᱟᱦᱟᱸᱭ ᱠᱚᱫᱚ ᱵᱟᱠᱚ ᱛᱟᱦᱮᱸ ᱞᱮᱱᱠᱷᱟᱱ ᱟᱵᱚᱣᱟᱜ ᱡᱟᱱᱟᱢ ᱠᱷᱚᱱᱟᱜ ᱜᱩᱡᱩᱜ ᱦᱟᱹᱵᱤᱡ ᱚᱠᱟᱴᱟᱜ ᱠᱟᱹᱢᱤ ᱦᱚᱸ ᱵᱟᱵᱚᱱ ᱛᱚᱨᱟᱣ ᱫᱟᱲᱮᱭᱟᱜᱼᱟ᱾ ᱟᱹᱰᱤᱜᱟᱱ ᱚᱥᱟᱢᱵᱷᱮᱲ ᱥᱟᱨᱦᱟᱣᱤᱧ ᱪᱟᱞᱟᱭᱟ, ᱡᱟᱦᱟᱸ ᱛᱤᱱᱟᱹᱜ ᱢᱮᱱ ᱠᱟᱛᱮ ᱨᱮᱦᱚᱸ ᱚᱱᱟ ᱫᱚ ᱵᱟᱭ ᱯᱩᱨᱚᱱᱚᱜᱼᱟ᱾ ᱡᱟᱦᱟᱸᱭ ᱢᱟᱹᱡᱷᱤᱭᱟᱜ ᱠᱟᱹᱢᱤ ᱛᱟᱦᱮᱸ ᱠᱟᱱ ᱛᱟᱭᱟ, ᱡᱟᱦᱟᱸᱭ ᱱᱟᱭᱠᱮᱭᱟᱜ ᱠᱟᱹᱢᱤ ᱛᱟᱦᱮᱸ ᱠᱟᱱ ᱛᱟᱭᱟ, ᱩᱱᱤᱭᱟᱜ ᱜᱩᱜᱩ ᱵᱷᱟᱹᱨᱭᱟᱹ ᱠᱟᱹᱢᱤ ᱟᱨ ᱢᱤᱫ ᱱᱟᱭᱠᱮ ᱟᱨ ᱢᱤᱫ ᱢᱟᱹᱡᱷᱤ ᱠᱤᱱ ᱜᱩᱜᱩ ᱵᱷᱟᱹᱨᱭᱟᱹ ᱡᱚᱱᱟᱜ ᱠᱟᱱᱟ᱾ ᱚᱱᱟ ᱦᱟᱢᱟᱞ, ᱚᱱᱟ ᱳᱡᱚᱱ ᱟᱹᱠᱤᱱᱟᱜ ᱠᱚᱲᱟᱢ ᱨᱮ ᱛᱟᱨᱮᱱ ᱨᱮ ᱞᱟᱫᱮ ᱠᱟᱛᱮᱫ ᱠᱟᱹᱢᱤ ᱞᱟᱹᱜᱤᱫᱚᱜ ᱠᱟᱱᱟ ᱠᱤᱱ᱾ ᱢᱮᱱ ᱫᱚᱵᱚᱱ ᱠᱟᱹᱢᱤ ᱞᱟᱹᱜᱤᱫᱚᱜ ᱠᱟᱱᱟ, ᱢᱮᱱᱠᱷᱟᱱ ᱩᱱᱠᱩ ᱥᱚᱫᱚᱨᱮᱫ ᱠᱚᱣᱟᱹᱧ ᱟᱵᱚᱨᱮᱱ ᱡᱟᱦᱟᱸᱭ ᱵᱟᱦᱟ ᱜᱟᱲ ᱨᱮᱱ ᱢᱟᱨᱟᱝ ᱱᱟᱭᱠᱮ ᱵᱟᱵᱟ ᱢᱟᱹᱱ ᱢᱟᱱᱚᱛᱟᱱ ᱠᱟᱹᱱᱟᱹᱭ ᱠᱤᱥᱠᱩ ᱜᱚᱢᱠᱮ ᱱᱚᱰᱮ ᱢᱤᱫ ᱵᱟᱨ ᱠᱟᱛᱷᱟᱭ ᱞᱟᱹᱭ ᱛᱟᱵᱚᱱᱟ᱾ ᱛᱚ ᱜᱚᱢᱠᱮ, ᱫᱮᱞᱟ ᱟᱵᱮᱱ ᱠᱟᱹᱴᱤᱡ ᱞᱤᱧ ᱱᱮᱦᱚᱨ ᱟᱵᱮᱱᱟ᱾ ᱜᱚᱢᱠᱮ ᱢᱟ ᱡᱚᱦᱟᱨ ᱜᱮ᱾ ᱦᱮᱸ, ᱡᱚᱦᱟᱨ ᱜᱮ᱾ ᱛᱚ ᱜᱚᱢᱠᱮ, ᱢᱟᱥᱮ ᱢᱤᱫ ᱵᱟᱨ ᱠᱟᱛᱷᱟ ᱪᱮᱫ ᱵᱮᱱ ᱞᱟᱹᱭᱟ ᱥᱚᱨᱢᱤᱞᱟᱣᱟᱜ ᱱᱚᱣᱟ ᱪᱷᱩᱛ ᱪᱷᱟᱹᱴᱭᱟᱹᱨ ᱠᱟᱹᱢᱤ ᱡᱟᱦᱟᱸ ᱟᱡ ᱨᱮᱱ ᱜᱤᱫᱽᱨᱟᱹ ᱵᱚᱱ ᱛᱚᱨᱟᱣᱮᱫ ᱱᱚᱣᱟ ᱵᱟᱠᱷᱨᱟ ᱨᱮ? ᱦᱮᱸ, ᱡᱚᱦᱟᱨ ᱜᱮ ᱫᱤᱥᱚᱢ ᱦᱚᱲ ᱠᱚ᱾ ᱟᱨ ᱛᱮᱦᱮᱧᱟᱜ ᱡᱟᱦᱟᱸ ᱠᱟᱹᱢᱤ ᱠᱟᱱᱟ, ᱱᱚᱣᱟ ᱢᱤᱫ ᱫᱷᱚᱨᱚᱢ ᱠᱟᱹᱢᱤ ᱠᱟᱱᱟ ᱟᱵᱚ ᱥᱟᱱᱛᱟᱲ ᱥᱚᱢᱟᱡᱽ ᱨᱮ ᱟᱹᱰᱤ ᱢᱟᱨᱟᱝ᱾ ᱛᱮᱦᱮᱧ ᱱᱚᱣᱟ ᱫᱚ ᱟᱞᱮ ᱠᱚᱣᱟᱜ ᱠᱟᱹᱢᱤ ᱫᱚ ᱦᱟᱸᱜ ᱵᱟᱝ ᱛᱟᱦᱮᱸ ᱠᱟᱱᱟ᱾ ᱡᱟᱦᱟᱸ ᱟᱛᱳ ᱨᱮ ᱟᱡ ᱮ ᱡᱟᱱᱟᱢ ᱞᱮᱱᱟ ᱥᱮ ᱡᱟᱦᱟᱸ ᱟᱛᱳ ᱨᱮ ᱟᱡ ᱠᱚ ᱜᱚᱝ ᱞᱮᱫᱮᱭᱟ ᱥᱮ ᱡᱟᱦᱟᱸ ᱜᱤᱫᱽᱨᱟᱹ ᱦᱟᱸᱜ ᱡᱟᱱᱟᱢ ᱞᱮᱱᱟᱭ, ᱱᱚᱣᱟ ᱠᱟᱹᱢᱤ ᱫᱚ ᱚᱸᱰᱮᱱᱟᱜ ᱠᱟᱹᱢᱤ ᱛᱟᱦᱮᱸ ᱠᱟᱱᱟ᱾ ᱦᱮᱸ, ᱡᱟᱦᱟᱸ ᱨᱮ ᱦᱟᱨᱟ ᱵᱩᱨᱩ ᱞᱮᱱᱟᱭ ᱥᱮ ᱡᱟᱦᱟᱸᱭ ᱜᱤᱫᱽᱨᱟᱹ ᱥᱮ ᱡᱟᱦᱟᱸ ᱨᱮ ᱦᱟᱸᱜ ᱡᱟᱱᱟᱢ ᱟᱠᱟᱱᱟᱭ ᱦᱟᱸᱜ, ᱮᱵᱚᱝ ᱱᱚᱣᱟ ᱠᱟᱹᱢᱤ ᱦᱚᱨᱟ ᱫᱚ ᱩᱱ ᱥᱚᱢᱚᱭ ᱠᱟᱹᱢᱤ ᱩᱪᱤᱛ ᱛᱟᱦᱮᱸ ᱠᱟᱱᱟ᱾ ᱢᱤᱫᱴᱟᱝ ᱜᱤᱫᱽᱨᱟᱹᱭ ᱡᱟᱱᱟᱢ ᱞᱮᱱᱠᱷᱟᱱᱮ, ᱡᱟᱱᱟᱢ ᱛᱚᱨᱟ ᱜᱮ ᱡᱚᱠᱷᱚᱱ ᱜᱮ ᱦᱟᱥᱯᱟᱛᱟᱞ ᱠᱷᱚᱱᱟᱜ ᱜᱤᱫᱽᱨᱟᱹ ᱠᱚ ᱟᱹᱜᱩᱭᱮᱭᱟ, ᱟᱹᱜᱩ ᱛᱚᱨᱟ ᱜᱮ ᱱᱚᱣᱟ ᱠᱟᱹᱢᱤ ᱫᱚᱠᱚ ᱛᱚᱨᱟᱣ ᱠᱮᱭᱟ, ᱡᱟᱱᱟᱢ ᱪᱷᱩᱛ ᱫᱚ᱾ ᱥᱟᱶᱛᱮ ᱡᱟᱦᱟᱸ ᱪᱷᱟᱹᱴᱭᱟᱹᱨ ᱠᱟᱹᱢᱤ ᱦᱚᱸ, ᱚᱱᱟ ᱦᱚᱸ ᱢᱤᱫᱴᱟᱝ ᱜᱤᱫᱽᱨᱟᱹ ᱡᱟᱦᱟᱸ 5 ᱢᱟᱦᱟ ᱨᱮ, ᱟᱵᱚ ᱡᱷᱚᱛᱚ ᱠᱚ ᱵᱟᱲᱟᱭᱟ, 5 ᱢᱟᱦᱟ ᱨᱮ ᱢᱤᱫᱴᱟᱝ ᱜᱤᱫᱽᱨᱟᱹ ᱡᱚᱠᱷᱚᱱ ᱵᱩᱠᱟᱹ ᱧᱩᱨᱦᱟᱹᱜ ᱛᱟᱭᱟ, ᱵᱩᱠᱟᱹ ᱧᱩᱨᱦᱟᱹ ᱛᱟᱭᱚᱢ ᱜᱮᱠᱚ ᱱᱤᱢ ᱫᱟᱜ ᱢᱟᱹᱲᱤ ᱵᱚᱸᱜᱟ ᱠᱟᱛᱮ ᱚᱱᱟ ᱵᱩᱠᱟᱹ ᱦᱚᱸᱠᱚ ᱛᱚᱯᱟᱭᱟ, ᱥᱟᱶᱛᱮ ᱱᱤᱢ ᱫᱟᱜ ᱢᱟᱹᱲᱤ ᱵᱚᱸᱜᱟ ᱠᱟᱛᱮ ᱠᱚ ᱪᱷᱟᱹᱴᱭᱟᱹᱨ ᱩᱛᱟᱹᱨᱮᱭᱟ᱾ ᱛᱚ ᱱᱚᱣᱟ ᱫᱚ ᱦᱟᱸᱜ ᱟᱞᱮᱭᱟᱜ ᱠᱟᱹᱢᱤ ᱫᱚ ᱵᱟᱝ ᱛᱟᱦᱮᱸ ᱠᱟᱱᱟ, ᱡᱮᱦᱮᱛᱩ ᱩᱱᱤ ᱡᱟᱦᱟᱸᱭ ᱥᱩᱨᱢᱤᱞᱟ ᱢᱟᱹᱭ ᱥᱮ ᱫᱤᱫᱤ ᱛᱮᱦᱮᱧ ᱡᱟᱦᱟᱸ ᱜᱮ ᱨᱟᱜ ᱦᱚᱢᱚᱨᱮᱫ ᱥᱟᱶᱛᱟ ᱛᱟᱞᱟᱨᱮ ᱡᱟᱦᱟᱸ ᱵᱤᱪᱟᱹᱨᱮ ᱠᱷᱚᱡᱚᱜ ᱠᱟᱱᱟ, ᱟᱨ ᱩᱱᱤ ᱜᱤᱫᱽᱨᱟᱹ ᱛᱮᱦᱮᱧ ᱵᱟᱞᱮ ᱵᱮᱠᱮᱨ ᱵᱮᱠᱮᱨ ᱫᱚ ᱵᱟᱹᱱᱩᱜ ᱮᱭᱟ, ᱱᱚᱣᱟ ᱠᱟᱹᱢᱤ ᱦᱚᱨᱟ ᱫᱚ ᱵᱟᱞᱮ ᱵᱮᱠᱮᱨ ᱵᱮᱠᱮᱨ ᱛᱟᱦᱮᱸ ᱩᱪᱤᱛ ᱛᱟᱦᱮᱸ ᱠᱟᱱᱟ ᱡᱚᱠᱷᱚᱱ ᱠᱟᱹᱴᱤᱡ ᱮ ᱛᱟᱦᱮᱸ ᱠᱟᱱᱟ ᱩᱱᱨᱮ᱾ ᱱᱤᱛᱚᱜ ᱩᱱ ᱢᱟᱨᱟᱝ ᱮ ᱦᱟᱨᱟ ᱵᱩᱨᱩ ᱟᱠᱟᱱᱟ, ᱢᱮᱱᱠᱷᱟᱱ ᱱᱤᱛ ᱫᱷᱟᱹᱨᱤᱡ ᱚᱱᱟ ᱠᱟᱹᱢᱤ ᱠᱚ ᱵᱟᱝ ᱦᱩᱭ ᱟᱠᱟᱱᱟ᱾ ᱟᱨ ᱚᱱᱟ ᱠᱷᱟᱹᱛᱤᱨ ᱜᱮ ᱡᱚᱠᱷᱚᱱ ᱱᱚᱰᱮ ᱦᱟᱸᱜ ᱨᱟᱜ ᱦᱚᱢᱚᱨ ᱟᱠᱟᱫᱼᱟᱭ ᱡᱮ ᱱᱚᱣᱟ ᱫᱤᱥᱚᱢ ᱡᱟᱦᱮᱨ ᱜᱟᱲ ᱥᱳᱥᱟᱞ ᱢᱤᱰᱤᱭᱟ ᱨᱮᱞᱮ ᱧᱮᱞᱮᱜᱼᱟ, ᱢᱟᱹᱱᱢᱤ ᱠᱚ ᱦᱤᱡᱩᱜ ᱠᱟᱱ ᱜᱮᱭᱟ, ᱠᱟᱡᱽ ᱠᱟᱹᱢᱤᱜ ᱠᱟᱱ ᱜᱮᱭᱟ ᱫᱷᱚᱨᱚᱢ ᱨᱮᱭᱟᱜ᱾ ᱟᱫᱚ ᱚᱱᱟ ᱠᱷᱟᱹᱛᱤᱨ ᱜᱮ ᱱᱚᱰᱮ ᱡᱮᱦᱮᱛᱩ ᱦᱟᱸᱜ ᱨᱟᱜ ᱦᱚᱢᱚᱨ ᱟᱠᱟᱫ ᱠᱷᱟᱹᱛᱤᱨ ᱜᱮ ᱦᱟᱸᱜ ᱛᱮᱦᱮᱧ ᱱᱚᱰᱮ ᱫᱤᱥᱚᱢ ᱡᱟᱦᱮᱨ ᱜᱟᱲ ᱱᱚᱣᱟ ᱠᱟᱹᱢᱤ ᱫᱚ ᱥᱟᱡᱟᱣ ᱥᱟᱯᱲᱟᱣ ᱟᱠᱟᱱᱟ ᱦᱟᱸᱜ᱾ ᱴᱷᱤᱠ᱾ ᱦᱮᱸ᱾ ᱦᱳᱭ, ᱢᱟ ᱥᱟᱱᱟᱢ ᱫᱤᱥᱚᱢ ᱦᱚᱲ ᱟᱸᱡᱚᱢ ᱥᱟᱸᱜᱮ ᱠᱮᱜᱼᱟ ᱵᱚᱱ ᱡᱟᱦᱟᱸ ᱱᱟᱭᱠᱮ ᱵᱟᱵᱟᱣᱟᱜ ᱠᱟᱛᱷᱟ ᱠᱟᱱᱟ᱾ ᱟᱵᱚᱨᱮᱱ ᱥᱟᱶᱛᱟ ᱨᱮᱱ ᱡᱮᱦᱮᱛᱩ ᱛᱤᱨᱞᱟᱹ ᱠᱟᱱᱟᱭ, ᱥᱟᱶᱛᱟ ᱨᱮ ᱡᱮᱦᱮᱛᱩ ᱵᱟᱹᱵᱩ ᱜᱤᱫᱽᱨᱟᱹᱭ ᱡᱟᱱᱟᱢ ᱟᱠᱟᱱᱟ, ᱥᱟᱶᱛᱟ ᱞᱮᱠᱟᱛᱮ ᱟᱭᱟᱜ ᱩᱯᱨᱩᱢ ᱮᱢᱟᱭ ᱞᱟᱹᱜᱤᱫ ᱱᱤᱦᱟᱹᱛᱤ ᱱᱚᱣᱟ ᱠᱚᱨᱟᱣ ᱞᱮᱠ ᱠᱟᱱ ᱛᱟᱵᱚᱱᱟ᱾ ᱚᱱᱟ ᱠᱷᱟᱹᱛᱤᱨ ᱱᱚᱰᱮ ᱠᱷᱚᱱ ᱥᱟᱹᱛ ᱥᱟᱯᱲᱟᱣ ᱟᱠᱟᱱᱟ ᱵᱟᱦᱟ ᱜᱟᱲ ᱠᱷᱚᱱ, ᱢᱮᱱᱫᱚ ᱥᱟᱶᱛᱟ ᱨᱮᱱ ᱦᱚᱲ ᱛᱮᱵᱚᱱ ᱠᱟᱹᱢᱤ ᱠᱟᱱᱟ᱾ ᱛᱚ ᱱᱚᱰᱮ ᱡᱟᱦᱟᱸᱭ ᱟᱵᱚᱨᱮᱱ ᱱᱟᱭᱠᱮ ᱵᱟᱵᱟ ᱢᱟ ᱢᱮᱱᱟᱭ ᱛᱟᱵᱚᱱ ᱜᱮ, ᱚᱱᱟ ᱥᱟᱶᱛᱮ ᱡᱟᱦᱟᱸᱭ ᱢᱟᱹᱡᱷᱤ ᱵᱟᱵᱟ, ᱡᱟᱦᱟᱸ ᱟᱛᱳ ᱨᱮ, ᱯᱨᱚᱛᱛᱮᱠ ᱟᱛᱳ ᱨᱮ ᱠᱷᱟᱢ ᱠᱷᱩᱱᱴᱤ ᱞᱮᱠᱟ ᱡᱟᱦᱟᱸᱭ ᱟᱵᱚᱭ ᱛᱟᱦᱮᱱ ᱛᱟᱵᱚᱱᱟ ᱢᱟᱹᱡᱷᱤ ᱵᱟᱵᱟ, ᱱᱩᱭᱟᱜ ᱥᱟᱱᱟᱢᱟᱜ ᱟᱹᱭᱩᱨ ᱥᱩᱫᱩᱜ ᱛᱮᱜᱮ ᱟᱛᱳ ᱵᱚᱱ ᱛᱚᱨᱟᱣᱟ, ᱟᱛᱳ ᱵᱚᱱ ᱞᱟᱦᱟᱭᱟ, ᱟᱛᱳ ᱨᱮᱱᱟᱜ ᱯᱟᱹᱭᱲᱤ ᱥᱟᱱᱟᱢᱟᱜ ᱵᱚᱱ ᱞᱟᱦᱟ ᱤᱫᱤ ᱛᱟᱵᱚᱱᱟ᱾ ᱛᱚ ᱛᱮᱦᱮᱧ ᱵᱟᱦᱟ ᱜᱟᱲ ᱨᱮᱱ ᱡᱟᱦᱟᱸᱭ ᱢᱟᱹᱡᱷᱤ ᱵᱟᱵᱟ ᱠᱟᱱᱟᱭ, ᱟᱹᱰᱤ ᱢᱟᱨᱟᱝ ᱢᱤᱫᱴᱮᱱ ᱛᱤᱸᱜᱩᱱ ᱠᱟᱱᱟᱭ ᱛᱮᱦᱮᱧᱟᱜ ᱫᱤᱱ ᱨᱮ ᱢᱤᱫ ᱥᱟᱹᱠᱷᱤ ᱞᱮᱠᱟ ᱥᱚᱢᱟᱡᱽ ᱯᱟᱥᱴᱟ ᱥᱮᱱ ᱠᱷᱚᱱ ᱵᱟᱦᱟ ᱜᱟᱲ ᱨᱮᱱ ᱢᱟᱹᱡᱷᱤ ᱵᱟᱵᱟ ᱡᱮ ᱥᱩᱨᱢᱤᱞᱟ ᱦᱮᱢᱵᱨᱚᱢ ᱦᱟᱸᱥᱫᱟ, ᱡᱟᱦᱟᱸᱭ ᱵᱤᱨ ᱪᱮᱬᱮ ᱞᱮᱠᱟ ᱦᱟᱱᱟ ᱰᱟᱹᱨ ᱱᱚᱣᱟ ᱰᱟᱹᱨ ᱫᱚᱱ ᱵᱟᱲᱟ ᱠᱟᱛᱮ ᱨᱟᱜ ᱡᱚᱝ ᱠᱟᱱ, ᱟᱡ ᱨᱮᱱ ᱜᱤᱫᱽᱨᱟᱹ ᱱᱤᱛᱚᱜ ᱦᱚᱸ ᱪᱷᱩᱛ ᱵᱩᱠᱩᱛ ᱵᱟᱝ ᱛᱚᱨᱟᱣ ᱟᱠᱟᱱ ᱛᱟᱭ, ᱩᱱᱤᱭᱟᱜ ᱪᱷᱩᱛ ᱵᱩᱠᱩᱛ ᱛᱚᱨᱟᱜ ᱠᱟᱱᱟ, ᱱᱚᱣᱟ ᱤᱫᱤ ᱠᱟᱛᱮ ᱪᱮᱫ ᱞᱮᱠᱟᱱ ᱠᱟᱛᱷᱟᱭ ᱫᱚᱦᱚᱭ ᱛᱟᱵᱚᱱᱟ? ᱢᱟᱹᱡᱷᱤ ᱵᱟᱵᱟ ᱱᱚᱰᱮ ᱠᱟᱹᱴᱤᱡ ᱦᱤᱡᱩᱜ ᱤᱧ ᱱᱮᱦᱚᱨ ᱟᱵᱮᱱᱟ᱾ ᱢᱟᱹᱡᱷᱤ ᱵᱟᱵᱟ, ᱢᱟ ᱡᱚᱦᱟᱨ ᱜᱮ᱾ ᱦᱮᱸ, ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱛᱚ ᱢᱟᱹᱡᱷᱤ ᱵᱟᱵᱟ, ᱦᱚᱸᱜᱼᱚᱭ ᱡᱟᱦᱟᱸ ᱥᱚᱨᱢᱤᱞᱟ ᱦᱮᱢᱵᱨᱚᱢ ᱦᱟᱸᱥᱫᱟ ᱨᱮᱱ ᱡᱟᱦᱟᱸᱭ ᱜᱤᱫᱽᱨᱟᱹ ᱠᱟᱱ ᱛᱟᱭᱟ ᱵᱤᱨᱡᱚᱱ ᱵᱮᱴᱟ, ᱱᱩᱭᱟᱜ ᱪᱷᱩᱛ ᱵᱩᱠᱩᱛ ᱵᱟᱝ ᱯᱷᱮᱰᱟᱣ ᱟᱠᱟᱱ ᱛᱟᱭᱟ᱾ ᱛᱚ ᱛᱮᱦᱮᱧ ᱵᱟᱦᱟ ᱜᱟᱲ ᱨᱮ ᱚᱠᱟ ᱞᱮᱠᱟ ᱠᱟᱛᱮᱫ ᱟᱵᱚ ᱪᱷᱩᱛ ᱵᱩᱠᱩᱛ ᱯᱷᱮᱰᱟᱣ ᱨᱮᱱᱟᱜ ᱵᱚᱱ ᱠᱟᱹᱢᱤ ᱦᱚᱨᱟ ᱵᱚᱱ ᱞᱟᱦᱟ ᱟᱠᱟᱫᱟ, ᱟᱵᱮᱱ ᱞᱮᱠᱟᱛᱮ ᱫᱤᱥᱚᱢ ᱦᱚᱲ ᱠᱟᱹᱴᱤᱡ ᱵᱮᱱ ᱞᱟᱹᱭ ᱥᱟᱸᱜᱮᱭᱟᱠᱚ᱾ ᱟᱫᱚ ᱛᱮᱦᱮᱧ ᱡᱟᱦᱟᱸ ᱠᱟᱹᱢᱤ ᱦᱚᱨᱟ ᱥᱩᱨᱢᱤᱞᱟ ᱢᱟᱹᱭᱟᱜ, ᱤᱡ ᱜᱤᱫᱽᱨᱟᱹ ᱥᱟᱵ ᱦᱩᱭ ᱠᱟᱱᱟ, ᱡᱟᱦᱟᱸ ᱪᱷᱩᱛ ᱢᱩᱠᱩᱛ ᱠᱟᱹᱢᱤ, ᱚᱱᱟ ᱫᱚ ᱛᱮᱦᱮᱧ ᱱᱚᱰᱮ ᱵᱟᱦᱟ ᱜᱟᱲ ᱠᱷᱚᱱᱟᱜ ᱠᱟᱹᱢᱤᱜ ᱠᱟᱱᱟ ᱦᱟᱸᱜ᱾ ᱠᱟᱹᱢᱤ ᱫᱚ ᱱᱟᱭᱠᱮ ᱵᱟᱵᱟ ᱢᱟᱭ ᱞᱟᱹᱭ ᱠᱮᱫ ᱜᱮ, ᱥᱟᱶᱛᱮ ᱟᱨ ᱱᱩᱠᱩ ᱡᱟᱦᱟᱸᱭ ᱵᱟᱹᱵᱩ ᱛᱟᱠᱚ ᱠᱚ ᱦᱮᱡ ᱟᱠᱟᱱᱟ, ᱩᱱᱠᱩ ᱦᱚᱸᱠᱚ ᱞᱟᱹᱭ ᱠᱟᱜ ᱜᱮᱭᱟ, ᱦᱟᱸᱰᱮᱱ ᱠᱚ ᱢᱟᱹᱡᱷᱤ ᱵᱟᱵᱟᱣᱟᱜ ᱠᱟᱱ ᱜᱮ ᱛᱟᱦᱮᱸᱫ᱾ ᱛᱚᱵᱮ ᱛᱮᱦᱮᱧ ᱡᱮᱦᱮᱛᱩ ᱱᱚᱣᱟ ᱫᱷᱟᱹᱨᱛᱤ ᱛᱟᱞᱟᱨᱮ ᱱᱤᱛᱚᱜ ᱨᱟᱣᱟᱜ ᱠᱟᱱ ᱱᱚᱣᱟ ᱵᱟᱦᱟ ᱜᱟᱲ ᱡᱷᱚᱛᱚ ᱦᱚᱲᱟᱜ ᱠᱟᱱᱟ, ᱱᱚᱰᱮᱱ ᱠᱚ ᱟᱹᱛᱩ ᱦᱚᱲᱟᱜ ᱢᱚᱛᱚ ᱫᱚ ᱵᱟᱝ ᱠᱟᱱᱟ, ᱜᱚᱴᱟ ᱫᱷᱟᱹᱨᱛᱤ ᱨᱮᱱ ᱠᱷᱮᱨᱣᱟᱞ ᱵᱚᱭᱦᱟᱣᱟᱜ ᱠᱟᱱ ᱠᱷᱟᱹᱛᱤᱨ ᱛᱮ ᱡᱷᱚᱛᱚ ᱠᱚ ᱫᱟᱹᱲ ᱥᱟᱢᱴᱟᱜ ᱠᱟᱱᱟ᱾ ᱚᱱᱟ ᱢᱚᱱᱮ ᱠᱟᱛᱮ ᱜᱮ ᱛᱮᱦᱮᱧ ᱥᱩᱨᱢᱤᱞᱟ ᱢᱟᱹᱭ ᱦᱚᱸ ᱱᱚᱰᱮ ᱦᱮᱡ ᱟᱠᱟᱱᱟ, ᱚᱱᱟ ᱫᱩᱠ ᱤᱫᱤ ᱠᱟᱛᱮ ᱜᱮ᱾ ᱛᱮᱦᱮᱧ ᱟᱹᱞᱤᱧ ᱫᱟᱭᱤᱛᱛᱚ ᱦᱟᱛᱟᱣ ᱠᱟᱛᱮ ᱱᱤᱛᱚᱜ ᱡᱮᱦᱮᱛᱩ ᱢᱟᱹᱡᱷᱤ ᱠᱟᱱᱟᱞᱤᱧ, ᱥᱟᱶᱛᱟ ᱨᱤᱱᱤᱡ ᱢᱤᱫᱴᱟᱝ ᱦᱚᱯᱚᱱ ᱮᱨᱟᱭ ᱨᱟᱜ ᱮᱫᱟᱭ, ᱟᱡ ᱦᱚᱯᱚᱱ ᱤᱫᱤ ᱠᱟᱛᱮ ᱱᱤᱛᱚᱜ ᱟᱹᱞᱤᱧ ᱢᱟᱹᱞᱤᱠ ᱦᱩᱭ ᱠᱟᱛᱮ ᱟᱹᱞᱤᱧ ᱪᱷᱟᱹᱴᱭᱟᱹᱨ ᱠᱟᱹᱢᱤ ᱞᱤᱧ ᱠᱚᱨᱟᱣ ᱠᱟᱜ ᱠᱟᱱ ᱛᱟᱭᱟ᱾ ᱟᱫᱚ ᱤᱱᱟᱹᱛᱮ ᱡᱩᱫᱤ ᱚᱸᱰᱮᱱ ᱠᱚ ᱡᱟᱦᱟᱸᱭ ᱢᱟᱹᱡᱷᱤ ᱠᱚ ᱥᱮ ᱡᱟᱦᱟᱸᱭ ᱦᱤᱨᱞᱟᱹ ᱨᱮ ᱛᱟᱦᱮᱸ ᱠᱟᱱ ᱩᱱᱠᱩ ᱢᱟᱹᱡᱷᱤ ᱠᱚ ᱡᱩᱫᱤ ᱠᱚ ᱞᱟᱹᱭᱟ, "ᱜᱚᱢᱠᱮ, ᱪᱮᱫᱟᱜ ᱵᱤᱱ ᱠᱚᱨᱟᱣ ᱠᱮᱜᱼᱟ?" ᱡᱩᱫᱤ ᱠᱚ ᱠᱷᱚᱡᱚᱜᱼᱟ ᱫᱩᱲᱩᱵ, ᱚᱱᱟ ᱨᱮᱫᱚ ᱟᱹᱞᱤᱧ ᱦᱚᱸ ᱫᱩᱲᱩᱵ ᱫᱚᱞᱤᱧ ᱨᱮᱵᱮᱱ ᱜᱮᱭᱟ᱾ ᱴᱷᱤᱠ᱾ ᱦᱮᱸ᱾ ᱥᱟᱱᱟᱢ ᱫᱤᱥᱚᱢ ᱦᱚᱲ ᱟᱸᱡᱚᱢ ᱠᱮᱜᱼᱟ ᱵᱚᱱ, ᱡᱮᱦᱮᱛᱩ ᱵᱟᱝ ᱛᱚᱨᱟᱣ ᱟᱠᱟᱱᱟ, ᱮᱱᱠᱷᱟᱱ ᱡᱟᱱᱟᱢ ᱟᱠᱟᱱ ᱛᱮᱫᱚᱭ ᱪᱷᱩᱛ ᱛᱚᱨᱟᱣ ᱞᱟᱹᱠᱛᱤ ᱠᱟᱱ ᱜᱮᱭᱟ᱾ ᱟᱫᱚ ᱡᱮᱦᱮᱛᱩ ᱵᱟᱝ ᱛᱚᱨᱟᱣ ᱟᱠᱟᱱ ᱛᱮ ᱱᱩᱭ ᱱᱚᱣᱟ ᱠᱟᱹᱢᱤᱭ ᱥᱟᱵ ᱟᱠᱟᱫ ᱛᱟᱵᱚᱱᱟ, ᱥᱟᱶᱛᱮ ᱥᱟᱱᱟᱢ ᱫᱤᱥᱚᱢ ᱦᱚᱲ ᱜᱮ ᱢᱤᱫ ᱠᱟᱛᱷᱟ ᱨᱮ ᱱᱚᱣᱟ ᱠᱟᱹᱢᱤ ᱵᱚᱱ ᱥᱟᱵ ᱟᱠᱟᱫᱟ, ᱢᱮᱱᱠᱷᱟᱱ ᱢᱟᱹᱡᱷᱤ ᱵᱟᱵᱟᱭ ᱛᱤᱸᱜᱩ ᱟᱠᱟᱱ ᱛᱟᱵᱚᱱᱟ ᱵᱟᱦᱟ ᱜᱟᱲ ᱨᱮᱱ᱾ ᱢᱮᱱᱠᱷᱟᱱ ᱡᱟᱦᱟᱸ ᱟᱛᱳ ᱨᱮ ᱜᱤᱫᱽᱨᱟᱹᱭ ᱡᱟᱱᱟᱢ ᱞᱮᱱ ᱫᱚ ᱥᱮ ᱡᱟᱦᱟᱸᱭ ᱨᱮᱱ ᱠᱟᱱᱟᱭ, ᱡᱟᱦᱟᱸ ᱢᱟᱹᱡᱷᱤ ᱩᱢᱩᱞ ᱨᱮ ᱛᱟᱦᱮᱸ ᱠᱟᱱᱟ, ᱩᱱᱤ ᱡᱩᱫᱤ ᱟᱵᱚ ᱠᱟᱹᱴᱤᱡ ᱵᱟᱲᱟᱭᱮ ᱠᱷᱚᱡᱚᱜᱼᱟ, ᱚᱠᱟ ᱞᱮᱠᱟᱨᱮᱭ ᱛᱚᱨᱟᱣ ᱫᱟᱲᱮᱭᱟᱫᱟ ᱵᱟᱦᱟ ᱜᱟᱲ ᱨᱮᱱ ᱢᱟᱹᱡᱷᱤ ᱵᱟᱵᱟ, ᱚᱠᱟ ᱞᱮᱠᱟᱨᱮ ᱱᱩᱠᱩ ᱵᱚᱭᱦᱟ ᱠᱚᱠᱚ ᱧᱤᱨ ᱥᱩᱨ ᱫᱟᱲᱮᱭᱟᱫᱟ, ᱡᱩᱫᱤ ᱟᱡ ᱮ ᱢᱮᱢᱮᱱᱟ, ᱱᱤᱦᱟᱹᱛᱤ ᱵᱟᱦᱟ ᱜᱟᱲ ᱨᱮᱱ ᱢᱟᱹᱡᱷᱤ ᱵᱟᱵᱟᱭ ᱢᱮᱱ ᱠᱮᱫ ᱜᱮ, ᱚᱱᱟ ᱥᱟᱶᱛᱮ ᱟᱞᱮ ᱥᱟᱱᱟᱢ ᱵᱚᱭᱦᱟ ᱠᱚ ᱱᱚᱣᱟ ᱫᱩᱯᱲᱩᱵ ᱠᱟᱹᱢᱤ ᱨᱮ, ᱱᱚᱣᱟ ᱥᱚᱢᱟᱫᱷᱟᱱ ᱠᱟᱹᱢᱤ ᱨᱮ, ᱱᱚᱣᱟ ᱪᱤᱠᱟᱹᱲ ᱠᱟᱹᱢᱤ ᱨᱮ ᱟᱞᱮ ᱦᱚᱸᱞᱮ ᱫᱩᱲᱩᱵ ᱢᱮᱥᱟᱜᱼᱟ᱾ ᱛᱚ ᱴᱷᱤᱠ ᱜᱮᱭᱟ ᱥᱚᱨᱢᱤᱞᱟ ᱫᱤ, ᱠᱟᱹᱴᱤᱡ ᱱᱚᱰᱮ ᱟᱨ ᱢᱤᱫ ᱫᱷᱟᱣ ᱦᱤᱡᱩᱜ ᱤᱧ ᱱᱮᱦᱚᱨᱟᱢᱟ᱾ ᱛᱚ ᱥᱚᱨᱢᱤᱞᱟ ᱫᱤ, ᱠᱟᱹᱴᱤᱡ ᱟᱢ ᱞᱟᱹᱭ ᱢᱮ, ᱛᱮᱦᱮᱧ ᱵᱟᱦᱟ ᱜᱟᱲ ᱜᱮ ᱪᱮᱫᱟᱜ ᱮᱢ ᱦᱮᱡ ᱮᱱᱟ? ᱟᱨ ᱪᱷᱩᱛ ᱵᱩᱠᱩᱛ ᱛᱚᱨᱟᱣ ᱞᱟᱹᱜᱤᱫ ᱵᱟᱦᱟ ᱜᱟᱲ ᱪᱮᱫᱟᱜ ᱮᱢ ᱦᱮᱡ ᱮᱱᱟ? ᱪᱮᱫ ᱠᱟᱨᱚᱱ ᱛᱮ? ᱟᱢᱨᱮᱱ ᱢᱟᱹᱡᱷᱤ ᱱᱟᱭᱠᱮ ᱴᱷᱮᱱ ᱵᱟᱝ ᱠᱚᱨᱟᱣ ᱠᱟᱛᱮ ᱛᱮᱦᱮᱧ ᱱᱚᱰᱮᱢ ᱠᱚᱨᱟᱣᱮᱫᱼᱟ, ᱪᱮᱫ ᱞᱮᱠᱟᱱ ᱠᱟᱛᱷᱟᱢ ᱫᱚᱦᱚᱭᱟ ᱱᱚᱣᱟ ᱤᱫᱤ ᱠᱟᱛᱮ? ᱡᱚᱦᱟᱨ ᱜᱮ ᱥᱟᱱᱟᱢ ᱧᱮᱧᱮᱞᱤᱭᱟᱹ ᱥᱮ ᱫᱤᱥᱚᱢ ᱨᱮᱱ ᱵᱟᱵᱟ ᱛᱟᱠᱚ, ᱫᱟᱫᱟ ᱛᱟᱠᱚ, ᱫᱤᱫᱤ ᱛᱟᱠᱚ, ᱥᱟᱶ ᱥᱚᱢᱟᱡᱽ ᱨᱮᱱ ᱥᱟᱱᱟᱢ ᱠᱚᱜᱮ ᱤᱧᱟᱹᱜ ᱯᱟᱦᱴᱟ ᱠᱷᱚᱱᱟᱜ ᱚᱱᱛᱚᱨ ᱢᱚᱱᱮ ᱠᱷᱚᱱᱟᱜ ᱱᱮᱦᱚᱨ ᱡᱚᱦᱟᱨ᱾ ᱛᱤᱦᱤᱧ ᱫᱤᱱ ᱨᱮ ᱢᱤᱫᱴᱟᱝ ᱜᱤᱧ ᱢᱮᱱᱟ, ᱥᱮ ᱠᱚᱭᱮᱠᱴᱤ ᱠᱟᱛᱷᱟ ᱦᱚᱭᱛᱳ ᱢᱮᱱ ᱢᱮᱱᱛᱮ ᱯᱟᱨᱚᱢᱚᱜᱼᱟ᱾ ᱪᱮᱥᱴᱟ ᱠᱟᱛᱮᱧ ᱧᱮᱞ ᱠᱟᱫᱟ ᱛᱚ, ᱵᱟᱲᱟᱭᱟᱹᱧ ᱥᱟᱶᱛᱟ ᱨᱮᱱᱟᱜ ᱡᱟᱦᱟᱸ ᱠᱚ ᱧᱮᱞ ᱠᱟᱱᱟ, ᱤᱧᱟᱹᱜ ᱦᱚᱸ ᱪᱷᱩᱛ ᱪᱷᱟᱹᱴᱭᱟᱹᱨ ᱠᱚ ᱠᱚᱨᱟᱣ ᱟᱠᱟᱫ ᱛᱟᱦᱮᱸᱫ᱾ ᱟᱨ ᱚᱱᱠᱟ ᱜᱮ ᱡᱮᱦᱮᱛᱩ ᱟᱵᱚᱣᱟᱜ ᱥᱟᱶᱛᱟ ᱨᱮ ᱢᱮᱱᱟᱜᱼᱟ, ᱵᱟᱯᱞᱟ ᱵᱷᱟᱸᱰᱟᱱ ᱠᱷᱚᱱᱟᱜ ᱪᱷᱩᱛ ᱪᱷᱟᱹᱴᱭᱟᱹᱨ ᱠᱷᱚᱱᱟᱜ ᱥᱟᱱᱟᱢᱟᱜ ᱜᱮ ᱡᱚᱛᱚ ᱦᱚᱲᱟᱜ ᱜᱮᱠᱚ ᱠᱚᱨᱟᱣᱟ᱾ ᱚᱱᱟ ᱞᱟᱹᱜᱤᱫ ᱛᱮᱦᱚᱸ ᱤᱧ ᱦᱚᱸ 22 ᱥᱟᱞ ᱠᱚᱨᱮ, 23 ᱥᱟᱞ ᱠᱚᱨᱮᱧ ᱱᱮᱦᱚᱨ ᱞᱮᱱ ᱜᱮᱭᱟ ᱮᱞᱟᱠᱟ ᱨᱮᱱ ᱢᱟᱹᱡᱷᱤ ᱵᱟᱵᱟ ᱛᱟᱠᱚ ᱴᱷᱮᱱ ᱦᱚᱸ, ᱵᱟᱱᱟᱨ ᱟᱛᱳ ᱨᱮᱱ ᱡᱚᱛᱚ ᱦᱚᱲ ᱜᱮ ᱚᱱᱟ ᱞᱟᱹᱜᱤᱫ ᱛᱤᱧ ᱯᱨᱳᱜᱨᱟᱢ ᱛᱷᱨᱩ ᱛᱮ ᱥᱮ ᱵᱤᱵᱷᱤᱱᱱᱚ ᱛᱷᱨᱩ ᱛᱮ ᱤᱧ ᱫᱚ ᱱᱚᱣᱟ ᱠᱚ ᱜᱤᱫᱽᱨᱟᱹᱣᱟᱜ ᱦᱚᱸ, ᱢᱟᱱᱮ, ᱡᱟᱦᱟᱸ ᱠᱚ ᱥᱟᱢᱟᱡᱤᱠ ᱠᱚᱨᱟᱣ ᱢᱟᱱᱚᱥᱤᱠᱚᱛᱟ ᱟᱛᱮᱫ, ᱠᱤᱱᱛᱩ ᱚᱠᱚᱭᱟᱜ ᱦᱚᱸ ᱠᱳᱱᱳ ᱚᱱᱠᱟᱱᱟᱜ ᱫᱟᱭᱵᱚᱫᱽᱫᱷᱚᱛᱟ ᱥᱮ ᱠᱳᱱᱳ ᱥᱚᱦᱚᱡᱳᱜᱤᱛᱟ ᱢᱟᱱᱚᱥᱤᱠᱚᱛᱟ ᱵᱟᱹᱧ ᱧᱮᱞ ᱧᱟᱢ ᱠᱟᱫᱟ᱾ ᱟᱫᱚ ᱡᱚᱠᱷᱚᱱ ᱱᱤᱨᱟᱥᱟ ᱵᱷᱟᱵᱽ ᱛᱮᱜᱮ ᱦᱚᱸᱜᱼᱚᱭ ᱱᱩᱱᱟᱹᱜ ᱫᱤᱱ ᱯᱚᱨᱡᱚᱱᱛᱚ ᱵᱤᱵᱷᱤᱱᱱᱚ ᱥᱴᱮᱴᱢᱮᱱᱴ ᱠᱚᱨᱮᱧ ᱮᱢ ᱠᱟᱫᱟ ᱡᱮ ᱢᱟ ᱢᱟᱹᱡᱷᱤ ᱵᱟᱵᱟ ᱛᱟᱠᱚ ᱠᱚ ᱡᱟᱦᱟᱱᱟᱜ ᱜᱮ ᱵᱷᱩᱞ ᱛᱨᱩᱴᱤ ᱢᱮᱱᱟᱜᱼᱟ, ᱠᱟᱹᱴᱤᱡ ᱠᱚ ᱥᱟᱞᱟ ᱜᱚᱴᱟ ᱠᱟᱛᱮ ᱠᱚ ᱢᱤᱫᱴᱟᱝ ᱢᱤᱢᱟᱝᱥᱟ ᱥᱮᱱ ᱥᱮ ᱥᱚᱢᱟᱡᱽ ᱥᱮᱱ ᱜᱮᱠᱚ ᱫᱚᱦᱚ ᱠᱟᱹᱞᱤᱧ ᱢᱟ᱾ ᱠᱤᱱᱛᱩ ᱚᱠᱚᱭ ᱦᱚᱸ ᱢᱮᱫ ᱫᱟᱜ ᱵᱟᱝ ᱜᱚᱦᱚᱲ ᱠᱟᱱ ᱛᱟᱠᱚᱣᱟ, ᱵᱟᱝ ᱡᱚᱨᱚ ᱟᱠᱟᱱ ᱛᱟᱠᱚᱣᱟ᱾ ᱡᱟᱦᱟᱸ ᱫᱚ ᱟᱹᱞᱤᱧᱟᱜ ᱥᱚᱢᱚᱥᱥᱟ ᱯᱨᱚᱛᱤᱴᱟ ᱢᱩᱦᱩᱨᱛᱚ ᱨᱮ ᱡᱟᱦᱟᱸ ᱥᱚᱢᱢᱩᱠᱷᱤᱱᱚᱜ ᱠᱟᱱᱟᱞᱤᱧ, ᱱᱚᱝᱠᱟ ᱵᱷᱟᱵᱽ ᱛᱮᱜᱮ ᱱᱩᱠᱩ ᱵᱟᱦᱟ ᱜᱟᱲ ᱢᱟᱹᱡᱷᱤ ᱵᱟᱵᱟ ᱛᱟᱠᱚ, ᱱᱟᱭᱠᱮ ᱵᱟᱵᱟ ᱛᱟᱠᱚ, ᱱᱚᱰᱮ ᱟᱹᱛᱩ ᱦᱚᱲ, ᱱᱩᱠᱩᱣᱟᱜ ᱜᱚᱲᱚ ᱥᱚᱯᱚᱦᱚᱫ ᱥᱮ ᱢᱟᱱᱮ ᱥᱚᱦᱚᱡᱳᱜᱤᱛᱟ ᱢᱟᱱᱚᱥᱤᱠᱚᱛᱟ ᱞᱤᱧ ᱧᱮᱞ ᱠᱟᱫᱟ᱾ ᱧᱮᱞ ᱠᱷᱟᱹᱛᱤᱨ ᱛᱮ ᱱᱩᱠᱩ ᱵᱚᱭᱦᱟ ᱛᱟᱠᱚ ᱦᱚᱸ ᱢᱮᱱᱟᱜ ᱠᱚᱣᱟ, ᱫᱩᱜ ᱫᱟᱨᱟᱢ ᱨᱮᱱᱟᱜ ᱠᱚ ᱪᱮᱥᱴᱟ ᱟᱠᱟᱫᱟ᱾ ᱚᱱᱟ ᱦᱤᱥᱟᱹᱵ ᱛᱮᱜᱮ ᱡᱮᱦᱮᱛᱩ ᱫᱤᱥᱚᱢ ᱨᱮᱱ ᱚᱠᱟᱴᱟᱜ ᱠᱩᱱ ᱠᱷᱚᱱᱟᱜ ᱦᱚᱸ ᱵᱟᱠᱚ ᱩᱰᱩᱠ ᱞᱮᱱᱟ, ᱱᱤᱡᱮᱨᱮᱱ ᱫᱚ ᱵᱟᱝ ᱠᱚ ᱩᱰᱩᱠ ᱞᱮᱱ ᱜᱮᱭᱟ, ᱵᱟᱫᱽᱫᱷᱚᱭᱮᱱᱟᱹᱧ ᱱᱚᱰᱮ ᱵᱟᱦᱟᱜᱟᱲ ᱢᱟᱹᱡᱷᱤ ᱵᱟᱵᱟ ᱴᱷᱮᱱ ᱱᱮᱦᱚᱨ᱾ ᱢᱟᱹᱡᱷᱤ ᱵᱟᱵᱟ ᱢᱤᱫ ᱠᱟᱛᱷᱟ ᱛᱮ, ᱡᱮᱦᱮᱛᱩ ᱜᱤᱫᱽᱨᱟᱹᱣᱟᱜ ᱵᱟᱝ ᱦᱩᱭ ᱟᱠᱟᱱᱟ ᱠᱳᱱᱳ ᱠᱤᱪᱷᱩ, ᱚᱱᱟ ᱦᱚᱛᱮᱡ ᱛᱮ ᱢᱤᱫ ᱠᱟᱛᱷᱟ ᱛᱮᱜᱮ ᱢᱟᱹᱡᱷᱤ ᱵᱟᱵᱟ ᱫᱚᱭ ᱱᱮᱦᱚᱨ ᱟᱠᱟᱱᱟᱭ, ᱢᱮᱱᱟᱜ ᱛᱟᱢ ᱵᱟᱹᱱᱩᱜ ᱛᱟᱢ ᱟᱢ ᱥᱚᱦᱚᱨ ᱥᱮᱴᱮᱨᱚᱜ᱾ ᱱᱚᱜᱼᱚᱭ ᱵᱚᱭᱦᱟ ᱛᱟᱞᱮ ᱞᱮ ᱥᱮᱴᱮᱨ ᱟᱠᱟᱱᱟ, ᱡᱟᱦᱟᱸ ᱛᱤᱱᱟᱹᱜ ᱠᱚ ᱧᱮᱧᱟᱢᱮᱫ ᱠᱚᱣᱟ ᱯᱮ᱾ ᱱᱤᱭᱟᱹᱜᱤᱧ ᱢᱮᱱᱟ, ᱟᱫᱚ ᱢᱮᱱᱛᱮᱱᱟᱜ ᱫᱚ ᱛᱤᱦᱤᱧ ᱫᱚ ᱱᱤᱛᱚᱜ ᱫᱚ ᱵᱟᱹᱧ ᱢᱮᱱ ᱮᱫᱟ᱾ ᱴᱷᱤᱠ᱾ ᱡᱚᱦᱟᱨ᱾ ᱛᱚ ᱥᱟᱱᱟᱢ ᱫᱤᱥᱚᱢ ᱡᱟᱠ ᱨᱮᱱ ᱠᱷᱮᱨᱣᱟᱞ ᱵᱚᱭᱦᱟ ᱢᱤᱥᱤ ᱠᱚ, ᱟᱸᱡᱚᱢ ᱥᱟᱸᱜᱮ ᱟᱵᱚᱱ ᱢᱤᱫ ᱵᱤᱨ ᱪᱮᱬᱮ ᱞᱮᱠᱟᱭ ᱨᱟᱜ ᱡᱚᱝ ᱠᱟᱱ ᱫᱩᱠᱷᱟᱹᱞᱤ ᱢᱤᱫ ᱥᱟᱶᱛᱟ ᱨᱮᱱ ᱛᱤᱨᱞᱟᱹ, ᱡᱟᱦᱟᱸᱭ ᱫᱚ ᱵᱟᱲᱟᱭᱟᱭ ᱥᱟᱱᱟᱢᱟᱜ ᱥᱟᱶᱛᱟ ᱟᱹᱨᱤ ᱪᱮᱫ ᱠᱟᱱᱟ, ᱢᱟᱹᱡᱷᱤ ᱟᱹᱨᱤ ᱪᱮᱫ ᱠᱟᱱᱟ, ᱥᱤᱥᱴᱮᱢ ᱪᱮᱫ ᱠᱟᱱᱟ, ᱥᱮᱨᱣᱟ ᱪᱮᱫ ᱠᱟᱱᱟ, ᱢᱮᱱᱠᱷᱟᱱ ᱡᱟᱱᱟᱢ ᱟᱠᱟᱫᱮᱭᱟᱭ ᱡᱟᱦᱟᱸᱭ ᱜᱤᱫᱽᱨᱟᱹ ᱥᱮᱛᱟ ᱥᱩᱠᱨᱤ ᱞᱮᱠᱟ ᱠᱟᱛᱮᱫ ᱟᱡ ᱴᱤᱭᱟᱹᱝ ᱛᱟᱯᱟᱝ ᱮ ᱚᱨ ᱵᱟᱲᱟᱭᱮ ᱠᱟᱱ ᱛᱟᱦᱮᱸ ᱠᱟᱱᱟ᱾ ᱵᱟᱝ ᱫᱚᱭ ᱛᱟᱦᱮᱸ ᱠᱟᱱ ᱵᱚᱸᱜᱟ ᱩᱢᱩᱞ ᱨᱮ, ᱵᱟᱝ ᱫᱚᱭ ᱛᱟᱦᱮᱸ ᱠᱟᱱ ᱢᱟᱹᱡᱷᱤ ᱩᱢᱩᱞ ᱨᱮ, ᱵᱟᱝ ᱫᱚ ᱪᱷᱩᱛ ᱪᱷᱟᱹᱴᱭᱟᱹᱨ ᱠᱟᱹᱢᱤ ᱯᱷᱮᱰᱟᱣ ᱞᱮᱱ ᱛᱟᱭ, ᱢᱮᱱᱠᱷᱟᱱ ᱟᱡ ᱨᱚᱲ ᱨᱚᱲ ᱛᱮ ᱢᱮᱫ ᱫᱟᱜ ᱡᱚᱨᱚᱜ ᱠᱟᱱ ᱛᱟᱭᱟ ᱥᱮ ᱵᱷᱤᱛᱤᱨ ᱠᱷᱚᱡ ᱟᱡ ᱚᱠᱟ ᱞᱮᱠᱟᱭ ᱟᱹᱭᱠᱟᱹᱣᱮᱜᱼᱟ᱾ ᱜᱚᱜᱚᱣᱟᱜ ᱠᱚᱨᱛᱚᱵᱵᱚ ᱠᱟᱱᱟ ᱜᱤᱫᱽᱨᱟᱹ ᱥᱟᱶᱛᱟ ᱛᱟᱞᱟᱨᱤᱧ ᱫᱚᱦᱚᱭᱮ ᱢᱟ, ᱵᱚᱸᱜᱟ ᱵᱩᱨᱩ ᱩᱢᱩᱞ ᱨᱤᱧ ᱟᱫᱮᱨ ᱫᱟᱲᱮᱭᱟᱭ ᱢᱟ᱾ ᱚᱱᱟ ᱠᱷᱟᱹᱛᱤᱨ ᱛᱮᱦᱮᱧ ᱥᱟᱱᱟᱢ ᱠᱷᱮᱨᱣᱟᱞ ᱵᱚᱭᱦᱟ ᱢᱤᱥᱤ ᱠᱚ, ᱫᱤᱥᱚᱢ ᱡᱟᱠ ᱨᱮᱱ ᱥᱟᱱᱟᱢ ᱯᱟᱠᱟᱲ ᱨᱮᱱ ᱟᱵᱚᱭ ᱨᱟᱜ ᱟᱵᱚᱱ ᱠᱟᱱᱟ᱾ ᱚᱱᱟ ᱨᱟᱜ ᱛᱟᱠᱮᱨ ᱟᱸᱡᱚᱢ ᱛᱮ ᱡᱟᱦᱟᱸ ᱛᱤᱱᱟᱹᱜ ᱞᱮ ᱥᱮᱴᱮᱨ ᱫᱟᱲᱮ ᱠᱟᱣᱟᱫ, ᱟᱵᱚ ᱥᱟᱱᱟᱢ ᱫᱤᱥᱚᱢ ᱦᱚᱲ ᱠᱟᱱᱟ ᱵᱚᱱ᱾ ᱵᱟᱝ ᱠᱟᱱᱟᱭ ᱨᱟᱢᱞᱟᱞ ᱢᱟᱱᱰᱤ, ᱵᱟᱝ ᱠᱟᱱᱟᱭ ᱠᱟᱱᱛᱚ ᱦᱮᱢᱵᱨᱚᱢ ᱜᱚᱢᱠᱮ, ᱵᱟᱝ ᱠᱟᱱᱟᱭ ᱠᱟᱹᱱᱟᱹᱭ ᱠᱤᱥᱠᱩ, ᱵᱟᱝ ᱠᱟᱱᱟᱭ ᱥᱩᱱᱤᱞ ᱠᱤᱥᱠᱩ, ᱵᱟᱝ ᱠᱟᱱᱟᱭ ᱮᱥᱴᱤ ᱦᱮᱨᱮᱞ ᱨᱮᱱ ᱡᱟᱦᱟᱸᱭ ᱟᱡ ᱯᱟᱨᱥᱚᱱᱟᱞ ᱟᱭᱰᱮᱱᱴᱤᱴᱤ ᱠᱟᱱ ᱛᱟᱭᱟ᱾ ᱱᱚᱣᱟ ᱫᱚ ᱫᱤᱥᱚᱢ ᱡᱟᱠ ᱨᱮᱱ ᱦᱚᱲ ᱢᱤᱞᱮ ᱡᱟᱦᱟᱸᱭ ᱠᱚ ᱫᱩᱠ ᱛᱟᱠᱮᱨᱚᱜ ᱠᱟᱱ ᱛᱟᱞᱮ, ᱩᱱᱤᱭᱟᱜ ᱨᱟᱜ ᱟᱲᱟᱝ ᱟᱸᱡᱚᱢ ᱛᱮ ᱩᱱᱠᱩ ᱠᱚᱜᱮ ᱱᱚᱣᱟ ᱞᱮ ᱠᱟᱹᱢᱤ ᱞᱮ ᱛᱚᱨᱟᱣᱮᱜᱼᱟ᱾ ᱢᱮᱱᱫᱚ ᱫᱤᱥᱚᱢ ᱡᱟᱠ ᱨᱮᱱᱟᱜ ᱡᱟᱦᱟᱸ ᱥᱟᱶᱛᱟ ᱨᱮᱱᱟᱜ ᱪᱷᱩᱛ ᱪᱷᱟᱹᱴᱭᱟᱹᱨ ᱯᱷᱮᱰᱟᱣ ᱠᱟᱱ ᱛᱟᱵᱚᱱᱟ, ᱥᱟᱶᱛᱟ ᱟᱹᱨᱤ ᱞᱮᱠᱟ ᱛᱮᱞᱮ ᱠᱟᱹᱢᱤᱭᱮᱜᱼᱟ, ᱚᱱᱟ ᱦᱚᱸ ᱢᱟᱹᱡᱷᱤ ᱱᱟᱭᱠᱮ ᱛᱟᱞᱟ ᱛᱮᱵᱚᱱ ᱠᱟᱹᱢᱤᱭᱮᱜᱼᱟ᱾ ᱛᱚ ᱴᱷᱤᱠ ᱜᱮᱭᱟ, ᱢᱟ ᱱᱚᱣᱟ ᱠᱟᱹᱢᱤ ᱵᱚᱱ ᱧᱮᱞ ᱢᱟ ᱚᱠᱟ ᱞᱮᱠᱟ ᱠᱟᱹᱢᱤᱜ ᱠᱟᱱᱟ ᱵᱟᱦᱟ ᱜᱟᱲ ᱠᱷᱚᱱᱟᱜ, ᱟᱨ ᱛᱟᱭᱚᱢ ᱫᱟᱨᱟᱢ ᱟᱨᱚ ᱥᱴᱮᱴᱢᱮᱱᱴ ᱵᱚᱱ ᱞᱟᱦᱟ ᱤᱫᱤᱭᱟ᱾ ᱦᱳᱭ ᱢᱟ ᱴᱷᱤᱠ ᱜᱮᱭᱟ, ᱢᱟ ᱥᱟᱱᱟᱢ ᱫᱤᱥᱚᱢ ᱡᱟᱠ ᱨᱮᱱ ᱠᱷᱮᱨᱣᱟᱞ ᱵᱚᱭᱦᱟ ᱢᱤᱥᱤ ᱠᱚ, ᱛᱮᱦᱮᱧ ᱱᱚᱣᱟ ᱜᱨᱟᱣᱩᱱᱰ ᱡᱤᱨᱳ ᱨᱤᱯᱳᱨᱴ, ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱱᱚᱣᱟ ᱵᱟᱦᱟ ᱜᱟᱲ ᱨᱮᱱᱟᱜ ᱱᱚᱣᱟ ᱡᱟᱦᱟᱸ ᱜᱨᱟᱣᱩᱱᱰ ᱡᱤᱨᱳ ᱨᱤᱯᱳᱨᱴᱤᱝ ᱠᱚᱱᱴᱤᱱᱤᱭᱩ ᱛᱟᱦᱮᱱ ᱠᱟᱱᱟ, ᱛᱚᱸᱜᱮ ᱨᱮᱵᱚᱱ ᱛᱟᱦᱮᱱ ᱢᱟ ᱵᱟᱲᱮ᱾ ᱦᱳᱭ ᱢᱟ ᱱᱤᱛ ᱫᱷᱟᱹᱵᱤᱡ ᱛᱮ ᱡᱚᱦᱟᱨ᱾ ᱪᱚᱞᱚ ᱠᱟᱹᱢᱤ ᱥᱮᱫ ᱵᱚᱱ ᱢᱚᱦᱰᱟ ᱞᱮᱱ ᱜᱮ᱾